ᱞᱮᱠᱤᱱ ᱛᱮᱦᱮᱧ ᱟᱹᱫᱤᱵᱟᱹᱥᱤ ᱥᱤᱨᱟᱹ ᱢᱚᱱᱛᱨᱤ ᱛᱟᱦᱮᱸ ᱠᱟᱛᱮ, ᱥᱟᱱᱛᱟᱲ ᱜᱟᱛᱟᱠ ᱨᱤᱱᱤᱡ ᱥᱤᱨᱟᱹ ᱢᱚᱱᱛᱨᱤ ᱛᱟᱦᱮᱸ ᱠᱟᱛᱮ, ᱟᱨ ᱠᱟᱹᱱᱩᱱ ᱛᱟᱦᱮᱱ ᱛᱩᱞᱩᱡ ᱨᱮᱦᱚᱸ, ᱮᱱ ᱨᱮᱦᱚᱸ ᱟᱹᱫᱤᱵᱟᱹᱥᱤᱭᱟᱜ ᱦᱟᱥᱟ ᱟᱨ ᱟᱹᱫᱤᱵᱟᱹᱥᱤ ᱵᱟᱝ ᱠᱚ ᱵᱟᱧᱪᱟᱜ ᱠᱟᱱᱟ᱾ ᱱᱚᱣᱟ ᱟᱹᱰᱤ ᱢᱟᱨᱟᱝ ᱪᱤᱱᱛᱟᱹ ᱨᱮᱱᱟᱜ ᱵᱤᱥᱚᱭ ᱠᱟᱱᱟ ᱟᱨ ᱟᱹᱞᱤᱧ ᱫᱚ ᱟᱹᱰᱤ ᱨᱟᱹᱜᱤ ᱞᱤᱧ ᱵᱩᱡᱷᱟᱹᱣᱮᱫᱼᱟ᱾ ᱡᱷᱟᱲᱠᱷᱚᱸᱰ ᱨᱮᱱᱟᱜ ᱱᱚᱠᱨᱤ ᱫᱚ ᱚᱠᱚᱭ ᱱᱚᱠᱨᱤᱭᱟ? ᱟᱹᱞᱤᱧ ᱵᱟᱝᱜᱟᱞ ᱨᱮᱞᱤᱧ ᱧᱮᱞᱟ, ᱵᱟᱝᱜᱟᱞ ᱨᱮᱫᱚ ᱵᱟᱝᱜᱟᱞᱤ ᱠᱚ ᱠᱟᱹᱢᱤ ᱠᱟᱱᱟ, ᱩᱲᱤᱥᱥᱟ ᱨᱮ ᱩᱲᱤᱭᱟ ᱠᱚ ᱠᱟᱹᱢᱤ ᱠᱟᱱᱟ, ᱯᱟᱧᱡᱟᱵᱽ ᱨᱮ ᱯᱟᱧᱡᱟᱵᱤ ᱠᱚ ᱠᱟᱹᱢᱤ ᱠᱟᱱᱟ, ᱮᱠᱮᱱ ᱡᱷᱟᱲᱠᱷᱚᱸᱰ ᱨᱮᱫᱚ ᱡᱮᱛᱮ ᱦᱚᱲ ᱠᱚ ᱠᱟᱹᱢᱤᱭᱟ᱾ ᱵᱟᱦ, ᱢᱟᱱᱮ ᱱᱚᱝᱠᱟᱱ ᱨᱟᱡᱽ, ᱢᱟᱱᱮ ᱟᱹᱰᱤ ᱜᱟᱡᱟᱵ ᱴᱟᱭᱤᱯ ᱠᱟ ᱪᱟᱞᱟᱜ ᱠᱟᱱᱟ ᱱᱚᱰᱮ᱾ ᱡᱷᱟᱲᱠᱷᱚᱸᱰ ᱨᱮᱫᱚ ᱪᱮᱫ ᱠᱚ ᱪᱤᱠᱟᱹᱭᱟ? ᱠᱚᱜ ᱠᱚ ᱞᱟᱜᱟ ᱠᱚᱣᱟ ᱪᱮ ᱛᱤ ᱠᱚ ᱛᱷᱟᱭᱚᱭᱟ? ᱡᱚᱦᱟᱨ ᱥᱟᱱᱟᱢ ᱧᱮᱞᱤᱭᱟᱹ ᱠᱚ, ᱤᱧ ᱫᱮᱵᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞ ᱧᱟᱢᱮᱫ ᱛᱟᱵᱚᱱᱟ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱥᱚᱸᱜᱮ ᱛᱮ ᱛᱮᱦᱮᱧ ᱫᱚ ᱢᱮᱱᱟᱭᱟ ᱢᱟᱱᱚᱛᱟᱱ ᱠᱨᱤᱥᱱᱟ ᱦᱟᱸᱥᱫᱟ ᱜᱚᱢᱠᱮ᱾ ᱜᱚᱢᱠᱮ, ᱥᱟᱹᱜᱩᱱ ᱫᱟᱨᱟᱢ ᱟᱨ ᱢᱟᱱᱚᱛ ᱡᱚᱦᱟᱨ᱾ ᱥᱟᱹᱜᱩᱱ, ᱢᱟ ᱟᱹᱞᱤᱧ ᱥᱮᱫ ᱠᱷᱚᱱ ᱦᱚᱸ ᱥᱟᱹᱜᱩᱱ ᱡᱚᱦᱟᱨ᱾ ᱦᱩᱞ ᱢᱟᱦᱟ ᱯᱟᱨᱚᱢᱮᱱᱟ ᱦᱚᱞᱟ᱾ ᱚᱱᱟ ᱢᱟᱲᱟᱝ ᱨᱮ, ᱢᱤᱫ ᱵᱟᱨ ᱫᱤᱱ ᱢᱟᱲᱟᱝ ᱨᱮ ᱡᱷᱟᱲᱠᱷᱚᱸᱰ ᱨᱮᱱ ᱥᱤᱨᱟᱹ ᱢᱚᱱᱛᱨᱤ ᱥᱮ ᱡᱷᱟᱲᱠᱷᱚᱸᱰ ᱨᱮᱱ ᱢᱩᱠᱷᱭᱚᱢᱚᱱᱛᱨᱤ ᱢᱟᱱᱚᱛᱟᱱ ᱦᱮᱢᱚᱱᱛᱚ ᱥᱚᱨᱮᱱ ᱜᱚᱢᱠᱮ ᱡᱮᱞ ᱠᱷᱚᱱ ᱨᱤᱦᱟᱹᱭ ᱮ ᱧᱟᱢ ᱟᱠᱟᱫᱼᱟ᱾ ᱟᱫᱚ ᱱᱚᱣᱟ ᱨᱮ ᱟᱵᱮᱱᱟᱜ ᱯᱨᱚᱛᱤᱠᱨᱤᱭᱟ ᱚᱠᱟ ᱞᱮᱠᱟ? ᱯᱨᱚᱛᱤᱠᱨᱤᱭᱟ ᱫᱚ ᱱᱚᱣᱟ ᱠᱟᱱᱟ ᱡᱮ ᱦᱮᱢᱚᱱᱛ ᱥᱚᱨᱮᱱᱮ ᱡᱮᱞ ᱠᱷᱚᱱᱮ ᱚᱰᱚᱠ ᱮᱱᱟᱭ, 5 ᱢᱟᱥ ᱞᱟᱜᱟᱣ ᱮᱱᱟ᱾ ᱟᱫᱚ ᱟᱹᱞᱤᱧ ᱱᱚᱣᱟ ᱡᱤᱱᱤᱥ ᱞᱤᱧ ᱧᱮᱞ ᱧᱟᱢ ᱠᱮᱜᱼᱟ, ᱵᱟᱨᱭᱟ ᱯᱮᱭᱟ ᱡᱤᱱᱤᱥ ᱞᱤᱧ ᱱᱳᱴᱤᱥ ᱠᱮᱜᱼᱟ ᱡᱮ ᱡᱷᱟᱲᱠᱷᱚᱸᱰ ᱢᱩᱠᱛᱤ ᱢᱳᱨᱪᱟ ᱨᱤᱱᱤᱡ ᱡᱟᱦᱟᱸ ᱢᱤᱫᱴᱤᱡ ᱟᱹᱜᱩᱣᱟᱹᱱ ᱠᱟᱱᱟᱭ, ᱠᱟᱨᱭᱚᱠᱟᱨᱤ ᱚᱫᱷᱭᱚᱠᱥ ᱠᱟᱱᱟᱭ, ᱡᱷᱟᱲᱠᱷᱚᱸᱰ ᱨᱤᱱᱤᱡ ᱥᱤᱨᱟᱹ ᱢᱚᱱᱛᱨᱤ ᱛᱟᱦᱮᱸ ᱠᱟᱱᱟᱭ, ᱟᱨ ᱚᱱᱟ ᱯᱚᱨᱤᱥᱛᱷᱤᱛᱤ ᱨᱮ ᱟᱹᱠᱤᱱᱟᱜ ᱡᱚᱠᱷᱚᱱ ᱯᱚᱫ ᱨᱮ, ᱟᱹᱠᱤᱱ ᱪᱮᱭᱟᱨ ᱨᱮ ᱛᱟᱦᱮᱱ ᱛᱩᱞᱩᱡ ᱟᱹᱠᱤᱱᱟᱜ ᱜᱨᱮᱯᱛᱟᱨᱤ ᱦᱩᱭᱩᱜᱼᱟ, ᱟᱨ ᱱᱚᱰᱮ ᱵᱤᱱᱟᱹ ᱮᱵᱷᱤᱰᱮᱱᱥ ᱛᱮ 5 ᱢᱟᱹᱦᱱᱟᱹ ᱦᱟᱹᱨᱤᱡ ᱡᱩᱫᱤ ᱱᱭᱟᱭᱯᱟᱞᱤᱠᱟ ᱵᱤᱪᱟᱹᱨ ᱵᱟᱭ ᱮᱢ ᱫᱟᱲᱮᱭᱟᱜ ᱠᱟᱱᱟ, ᱤᱱᱟᱹᱠᱷᱟᱱ ᱱᱚᱣᱟ ᱢᱤᱫᱴᱤᱡ ᱟᱹᱰᱤ ᱦᱟᱦᱟᱲᱟ ᱡᱤᱱᱤᱥ ᱠᱟᱱᱟ᱾ ᱢᱤᱫᱴᱤᱡ ᱩᱱᱤ ᱫᱚ ᱤᱞᱮᱠᱴᱮᱰ ᱡᱚᱱᱚᱯᱨᱚᱛᱤᱱᱤᱫᱷᱤ ᱛᱟᱦᱮᱸ ᱠᱟᱱᱟᱭ, ᱤᱞᱮᱠᱴᱮᱰ ᱢᱤᱫᱴᱤᱡ ᱥᱚᱨᱵᱚᱢᱟᱱᱱᱚ ᱢᱤᱫᱴᱤᱡ ᱱᱮᱛᱟᱭ ᱛᱟᱦᱮᱸ ᱠᱟᱱᱟ, ᱞᱮᱠᱤᱱ ᱱᱭᱟᱭᱯᱟᱞᱤᱠᱟ ᱛᱮᱦᱮᱧ ᱫᱤᱞᱞᱤ ᱨᱤᱱᱤᱡ ᱥᱤᱮᱢ ᱟᱜ ᱫᱚ ᱵᱮᱞ ᱜᱨᱟᱱᱴᱮᱰᱚᱜ ᱠᱟᱱᱟ, ᱟᱨ ᱡᱷᱟᱲᱠᱷᱚᱸᱰ ᱨᱤᱱᱤᱡ ᱡᱟᱦᱟᱸᱭ ᱟᱹᱫᱤᱵᱟᱹᱥᱤ ᱥᱤᱨᱟᱹ ᱢᱚᱱᱛᱨᱤ ᱠᱟᱱᱟᱭ, ᱱᱩᱠᱤᱱᱟᱜ ᱫᱚ ᱛᱮᱦᱮᱧ ᱵᱮᱞ ᱵᱟᱝ ᱠᱚ ᱟᱸᱡᱚᱢ ᱞᱮᱜᱼᱟ ᱟᱹᱰᱤ ᱫᱤᱱ᱾ ᱱᱚᱣᱟ ᱢᱤᱫᱴᱤᱡ ᱤᱭᱟᱹ ᱧᱮᱞᱚᱜ ᱠᱟᱱ ᱛᱟᱦᱮᱱᱟ ᱡᱮ ᱢᱤᱫᱴᱤᱡ ᱢᱤᱫᱴᱤᱡ ᱱᱮᱭᱟᱭᱯᱟᱞᱤᱠᱟ ᱦᱚᱸ ᱯᱟᱪᱷᱯᱟᱛᱤ ᱧᱮᱞ ᱧᱟᱢ᱾ ᱫᱚᱥᱟᱨ ᱡᱤᱱᱤᱥ ᱱᱚᱣᱟ ᱞᱤᱧ ᱧᱮᱞ ᱧᱟᱢ ᱠᱮᱜᱼᱟ ᱡᱮ ᱡᱷᱟᱲᱠᱷᱚᱸᱰ ᱢᱩᱠᱛᱤ ᱢᱳᱨᱪᱟ ᱨᱤᱱᱤᱡ ᱢᱤᱫᱴᱤᱡ ᱱᱮᱛᱟ ᱟᱨ ᱥᱤᱨᱟᱹ ᱢᱚᱱᱛᱨᱤ ᱡᱚᱠᱷᱚᱱ ᱜᱮ ᱤᱰᱤ ᱢᱟᱫᱷᱭᱚᱢ ᱛᱮ ᱩᱱᱤ ᱠᱚ ᱜᱨᱮᱯᱛᱟᱨᱮᱭᱟ, ᱡᱤᱦᱚᱞᱮᱭᱟ ᱠᱚ, ᱞᱮᱠᱤᱱ ᱱᱚᱰᱮ ᱟᱹᱞᱤᱧ ᱱᱚᱣᱟ ᱧᱮᱞ ᱧᱟᱢ ᱠᱟᱛᱮ ᱟᱹᱰᱤ ᱦᱟᱦᱟᱲᱟ ᱞᱤᱧ ᱵᱩᱡᱷᱟᱹᱣ ᱠᱮᱜᱼᱟ᱾ ᱟᱡ ᱨᱮᱱ ᱠᱟᱨᱡᱚᱠᱚᱨᱛᱟ ᱡᱟᱦᱟᱸ ᱠᱚ ᱛᱟᱦᱮᱸ ᱞᱮᱱᱟ, ᱡᱟᱦᱟᱸ ᱛᱤᱱᱟᱹᱜ ᱜᱮ ᱟᱹᱫᱤᱵᱟᱹᱥᱤ ᱜᱟᱛᱟᱠ ᱨᱮᱱ, ᱱᱚᱣᱟ ᱨᱟᱹᱜᱤ ᱡᱤᱱᱤᱥ ᱵᱟᱝ ᱧᱮᱞ ᱧᱟᱢ ᱞᱮᱱᱟ, ᱟᱠᱨᱳᱥ ᱱᱚᱣᱟ ᱵᱟᱝ ᱧᱮᱞ ᱧᱟᱢ ᱞᱮᱱᱟ᱾ ᱵᱟᱝᱜᱟᱞ ᱨᱮᱫᱚ ᱱᱚᱣᱟ ᱡᱤᱱᱤᱥ ᱧᱮᱞ ᱧᱟᱢᱚᱜᱼᱟ ᱡᱮ ᱵᱟᱝᱜᱟᱞ ᱨᱮᱱ ᱡᱟᱦᱟᱸᱭ ᱜᱮ ᱤᱞᱮᱠᱴᱮᱰ ᱯᱟᱨᱥᱚᱱᱟᱜ ᱠᱷᱤᱞᱟᱯ ᱨᱮ ᱥᱤᱵᱤᱟᱭ ᱭᱟ ᱤᱰᱤ ᱚᱸᱰᱮ ᱪᱟᱞᱟᱣ ᱠᱟᱛᱮ ᱡᱟᱦᱟᱱᱟᱜ ᱵᱤᱥᱮᱥ ᱟᱹᱰᱤ ᱵᱟᱝ ᱠᱚ ᱠᱟᱨᱣᱟᱭ ᱫᱟᱲᱮᱭᱟᱜ ᱠᱟᱱᱟ᱾ ᱪᱮᱫᱟᱜ? ᱪᱮᱫᱟᱜ ᱥᱮ ᱚᱸᱰᱮᱱ ᱠᱚ ᱦᱚᱲᱟᱜ ᱢᱤᱫᱴᱤᱡ ᱮᱣᱟᱨᱱᱮᱥ ᱞᱮᱵᱮᱞ ᱟᱹᱰᱤ ᱦᱟᱭ ᱜᱮᱭᱟ᱾ ᱚᱱᱟ ᱠᱷᱟᱹᱛᱤᱨ ᱛᱮ ᱚᱸᱰᱮᱱ ᱠᱚ ᱦᱚᱲ ᱢᱚᱢᱚᱛᱟ ᱵᱟᱱᱟᱨᱡᱤ ᱞᱟᱹᱜᱤᱫ ᱪᱟᱦᱮ ᱯᱟᱨᱴᱤ ᱞᱟᱹᱜᱤᱫ ᱚᱸᱰᱮᱱ ᱠᱚ ᱦᱚᱲ ᱥᱚᱢᱚᱨᱯᱤᱛ ᱵᱷᱟᱣᱱᱟ ᱛᱮᱠᱚ ᱠᱟᱹᱢᱤᱭᱟ᱾ ᱞᱮᱠᱤᱱ ᱚᱱᱟ ᱡᱤᱱᱤᱥ ᱡᱷᱟᱲᱠᱷᱚᱸᱰ ᱨᱮ ᱡᱚᱠᱷᱚᱱ ᱦᱮᱢᱟᱱᱛ ᱥᱚᱨᱮᱱ ᱜᱨᱮᱯᱛᱟᱨᱤ ᱦᱩᱭ ᱮᱱᱟ, ᱩᱱ ᱡᱚᱠᱷᱚᱱ ᱚᱱᱟ ᱨᱟᱹᱜᱤ ᱵᱟᱝ ᱧᱮᱞ ᱧᱟᱢ ᱞᱮᱱᱟ᱾ ᱪᱮᱫᱟᱜ ᱨᱟᱹᱜᱤ ᱵᱟᱭ ᱧᱮᱞ ᱧᱟᱢ ᱞᱮᱱᱟ? ᱤᱱᱟᱹᱠᱷᱟᱱ ᱪᱮᱫᱟᱜ ᱥᱟᱣᱟᱞ ᱱᱚᱣᱟ ᱦᱤᱡᱩᱜ ᱠᱟᱱᱟ ᱪᱮ ᱯᱟᱪᱮᱫ ᱟᱹᱫᱤᱵᱟᱹᱥᱤ ᱠᱩᱥᱤ ᱨᱮ ᱵᱟᱹᱱᱩᱜ ᱠᱚᱣᱟ? ᱟᱹᱫᱤᱵᱟᱹᱥᱤ ᱞᱟᱹᱜᱤᱫ ᱪᱮᱫ ᱠᱚ ᱠᱟᱹᱢᱤ ᱦᱩᱭᱩᱜ ᱠᱟᱱᱟ ᱪᱮ ᱵᱟᱭ ᱦᱩᱭᱩᱜ ᱠᱟᱱᱟ? ᱟᱹᱰᱤᱜᱟᱱ ᱡᱤᱱᱤᱥ ᱠᱩᱠᱞᱤ ᱱᱚᱰᱮ ᱢᱮᱱᱟᱜᱼᱟ᱾ ᱮᱸᱰᱮᱠᱷᱟᱱ ᱱᱚᱣᱟ ᱠᱩᱠᱞᱤ ᱯᱟᱪᱮᱫ ᱟᱹᱫᱤᱵᱟᱹᱥᱤ ᱛᱟᱞᱟᱨᱮ ᱢᱟᱱᱮ ᱩᱠᱩᱞ ᱵᱩᱠᱩᱞᱚᱜ ᱠᱟᱱᱟ, ᱵᱟᱠᱚ ᱢᱮᱱ ᱫᱟᱲᱮᱭᱟᱜ ᱠᱟᱱᱟ, ᱡᱟᱦᱟᱸ ᱠᱟᱨᱚᱱ ᱛᱮ ᱦᱚᱲ ᱵᱮᱞ ᱮᱱ ᱦᱤᱞᱳᱜ ᱦᱚᱸ ᱵᱟᱝ ᱠᱚ ᱚᱰᱚᱠ ᱞᱮᱱᱟ᱾ ᱟᱹᱞᱤᱧ ᱯᱩᱨᱟᱹ ᱴᱟᱣᱩᱱ ᱨᱮᱞᱤᱧ ᱫᱟᱬᱟ ᱟᱠᱟᱫᱼᱟ ᱟᱨ ᱜᱨᱟᱢᱤᱬ ᱮᱨᱤᱭᱟ ᱦᱟᱹᱨᱤᱡ ᱞᱤᱧ ᱚᱰᱚᱠ ᱞᱮᱱᱟ᱾ ᱢᱟᱱᱮ 6 ᱵᱟᱡᱮ ᱠᱷᱚᱱ 7 ᱵᱟᱡᱮ, 8 ᱵᱟᱡᱮ ᱦᱟᱹᱨᱤᱡ ᱛᱮ ᱟᱹᱫᱤᱢ ᱠᱚᱣᱟᱜ ᱚᱱᱟ ᱡᱤᱱᱤᱥ ᱵᱟᱝ ᱧᱮᱞ ᱧᱟᱢ ᱞᱮᱱᱟ᱾ ᱡᱚᱵᱠᱤ 12 ᱵᱟᱡᱮ ᱛᱮᱜᱮ ᱰᱤᱠᱞᱮᱭᱟᱨ ᱦᱩᱭ ᱞᱮᱱᱟ ᱡᱮ ᱦᱮᱢᱟᱱᱛ ᱥᱚᱨᱮᱱ ᱵᱮᱞ ᱦᱩᱭ ᱮᱱᱟ᱾ ᱛᱚ ᱟᱹᱫᱤᱵᱟᱹᱥᱤ ᱪᱮᱫᱟᱜ ᱡᱟᱦᱟᱸ ᱛᱤᱱᱟᱹᱜ ᱡᱟᱭᱜᱟ ᱨᱮᱠᱚ ᱨᱟᱹᱥᱠᱟᱹ ᱠᱮᱜᱼᱟ, ᱯᱷᱚᱴᱠᱟ ᱠᱚ ᱯᱷᱩᱴᱟᱹᱣ ᱠᱮᱜᱼᱟ, ᱞᱟᱹᱰᱩ ᱠᱚ ᱦᱟᱹᱴᱤᱧ ᱠᱮᱜᱼᱟ, ᱟᱹᱫᱤᱵᱟᱹᱥᱤ ᱫᱚ ᱚᱸᱰᱮ ᱫᱚ ᱵᱟᱝ ᱠᱚ ᱛᱟᱦᱮᱸ ᱠᱟᱱᱟ᱾ ᱱᱚᱣᱟ ᱢᱤᱫᱴᱤᱡ ᱟᱹᱰᱤ ᱦᱟᱦᱟᱲᱟ ᱧᱮᱞ ᱧᱟᱢ ᱮᱱᱟ, ᱟᱹᱰᱤ ᱦᱟᱦᱟᱲᱟ᱾ ᱛᱚ ᱪᱮᱫ ᱟᱹᱫᱤᱵᱟᱹᱥᱤᱣᱟᱜ ᱢᱚᱱᱮ ᱨᱮ ᱦᱮᱢᱟᱱᱛ ᱥᱚᱨᱮᱱ ᱯᱨᱚᱛᱤ ᱨᱟᱹᱥᱠᱟᱹ ᱪᱟᱵᱟᱜ ᱠᱟᱱᱟ ᱪᱮ ᱡᱮᱢᱮᱢ ᱯᱨᱚᱛᱤ ᱨᱟᱹᱥᱠᱟᱹ ᱪᱟᱵᱟᱜ ᱠᱟᱱᱟ? ᱱᱚᱣᱟ ᱦᱤᱡᱩᱜ ᱠᱟᱱᱟ᱾ ᱟᱫᱚ ᱱᱚᱣᱟᱛᱮ ᱟᱹᱰᱤ ᱢᱟᱱᱮ ᱪᱤᱱᱛᱟᱹ ᱨᱮᱱᱟᱜ ᱵᱤᱥᱚᱭ ᱠᱟᱱᱟ ᱡᱮ ᱟᱹᱫᱤᱵᱟᱹᱥᱤ ᱟᱵᱚ ᱫᱚ ᱚᱱᱟ ᱵᱚ ᱨᱟᱹᱥᱠᱟᱹᱜᱼᱟ ᱪᱮ ᱵᱚᱱ ᱨᱟᱹᱜᱤᱜᱼᱟ? ᱚᱠᱟ ᱯᱟᱥᱴᱟ ᱨᱮ ᱢᱮᱱᱟᱜ ᱵᱚᱱᱟ? ᱟᱹᱞᱤᱧᱟᱜ ᱱᱚᱣᱟ ᱥᱟᱣᱟᱞ ᱠᱟᱱᱟ, ᱚᱠᱟ ᱯᱟᱥᱴᱟ ᱨᱮ ᱢᱮᱱᱟᱜ ᱵᱚᱱᱟ? ᱱᱟ ᱟᱵᱚᱨᱮᱱ ᱚᱞ ᱯᱟᱲᱦᱟᱣ ᱥᱤᱠᱷᱱᱟᱹᱛ ᱦᱚᱲ ᱱᱚᱣᱟ ᱨᱮ ᱨᱤᱭᱮᱠᱥᱚᱱ ᱧᱮᱞ ᱧᱟᱢᱚᱜᱼᱟ, ᱪᱮ ᱟᱹᱛᱩ ᱚᱲᱟᱜ ᱨᱮ ᱡᱟᱦᱟᱸᱭ ᱟᱱᱯᱟᱲ ᱢᱮᱱᱟᱜ ᱠᱚᱣᱟ, ᱡᱟᱦᱟᱸᱭ ᱡᱮ ᱨᱟᱡᱽᱱᱤᱛᱤ ᱵᱟᱠᱚ ᱵᱩᱡᱷᱟᱹᱣᱟ, ᱠᱮᱵᱚᱞ ᱵᱷᱳᱴ ᱨᱮᱜᱮ ᱠᱚ ᱢᱮᱥᱟᱜᱼᱟ? ᱟᱨ ᱡᱮᱛᱮ ᱠᱷᱚᱱ ᱡᱟᱹᱥᱛᱤ ᱫᱚ ᱩᱱᱠᱩ ᱦᱚᱲ ᱜᱮ ᱵᱷᱳᱴ ᱨᱮᱵᱚᱱ ᱢᱮᱥᱟ ᱟᱠᱟᱱᱟ, JMM ᱨᱮᱱ ᱥᱚᱢᱚᱨᱛᱷᱚᱠ ᱠᱟᱱᱟ ᱵᱚᱱ, ᱡᱟᱦᱟᱸᱭ ᱡᱮ ᱠᱚᱢ ᱚᱞ ᱯᱟᱲᱦᱟᱣ ᱠᱚ ᱢᱮᱱᱟᱜ ᱵᱚᱱᱟ, ᱩᱱᱠᱩᱣᱟᱜ ᱨᱮᱦᱚᱸ ᱨᱟᱹᱥᱠᱟᱹ ᱵᱟᱹᱱᱩᱜᱼᱟ᱾ ᱤᱱᱟᱹᱠᱷᱟᱱ ᱟᱹᱞᱤᱧ ᱱᱚᱣᱟ ᱵᱟᱱᱟᱨ ᱡᱟᱦᱟᱸ ᱡᱮ ᱟᱵᱚ ᱢᱤᱫᱴᱤᱡ ᱜᱨᱩᱯ ᱢᱮᱱᱟᱜ ᱵᱚᱱᱟ, ᱢᱤᱫᱴᱤᱡ ᱫᱚ ᱚᱞ ᱯᱟᱲᱦᱟᱣ ᱥᱤᱠᱷᱱᱟᱹᱛ ᱜᱨᱩᱯ ᱢᱮᱱᱟᱜ ᱵᱚᱱᱟ, ᱟᱨ ᱢᱤᱫᱴᱤᱡ ᱫᱚ ᱵᱟᱝ ᱚᱞ ᱯᱟᱲᱦᱟᱣ ᱥᱤᱠᱷᱱᱟᱹᱛ, ᱱᱩᱠᱩ ᱡᱟᱦᱟᱸ ᱯᱚᱞᱤᱴᱤᱠᱟᱞ ᱮᱯᱷᱮᱠᱴᱮᱰ ᱦᱚᱲ ᱢᱮᱱᱟᱜ ᱠᱚᱣᱟ, ᱤᱱᱯᱷᱞᱩᱭᱮᱱᱥ ᱦᱚᱲ ᱢᱮᱱᱟᱜ ᱠᱚᱣᱟ, ᱱᱩᱠᱩᱣᱟᱜ ᱚᱱᱟ ᱵᱟᱨ ᱨᱚᱠᱚᱢᱟᱜ ᱱᱚᱰᱮ ᱢᱮᱱᱴᱟᱞᱤᱴᱤ ᱧᱮᱞ ᱧᱟᱢ ᱮᱱᱟ᱾ ᱟᱹᱵᱤᱱ ᱱᱚᱣᱟ ᱨᱮ ᱟᱹᱵᱤᱱ ᱪᱮᱫ, ᱟᱹᱵᱤᱱ ᱢᱟᱥᱮ, ᱟᱹᱵᱤᱱ ᱢᱤᱫᱴᱤᱡ ᱢᱤᱰᱤᱭᱟ ᱪᱮᱱᱮᱞ ᱵᱤᱱ ᱪᱟᱞᱟᱣᱮᱫᱼᱟ, ᱱᱚᱣᱟ ᱨᱮ ᱢᱤᱫᱴᱤᱡ ᱟᱹᱵᱤᱱ ᱥᱮᱫ ᱠᱷᱚᱱ ᱢᱤᱫᱴᱤᱡ, ᱱᱚᱣᱟ ᱢᱤᱫᱴᱤᱡ ᱩᱭᱦᱟᱹᱨ ᱪᱤᱱᱛᱟᱹ, ᱚᱱᱟ ᱢᱤᱫᱴᱤᱡ ᱚᱰᱚᱠᱚᱜ ᱫᱚᱨᱠᱟᱨ᱾ ᱮᱠᱟᱞ, ᱮᱠᱟᱞ᱾ ᱪᱮᱫ ᱠᱟᱱᱟ ᱠᱟᱨᱚᱱ? ᱮᱠᱟᱞ, ᱟᱵᱚ ᱡᱷᱟᱲᱠᱷᱚᱸᱰ ᱨᱮ, ᱡᱷᱟᱲᱠᱷᱚᱸᱰ ᱫᱤᱥᱚᱢ ᱨᱮ ᱟᱭᱢᱟ ᱨᱚᱠᱚᱢ ᱠᱷᱚᱱᱤᱡᱽ ᱥᱚᱢᱯᱚᱫ ᱢᱮᱱᱟᱜᱼᱟ, ᱟᱨ ᱡᱟᱦᱟᱸ ᱫᱚ ᱜᱚᱴᱟ ᱵᱷᱟᱨᱚᱛ ᱵᱚᱨᱥᱚ ᱥᱮ ᱵᱷᱟᱨᱚᱛ ᱵᱟᱦᱨᱮ ᱨᱮᱦᱚᱸ ᱪᱟᱞᱟᱜᱼᱟ ᱚᱸᱰᱮᱱᱟᱜ ᱠᱷᱚᱱᱤᱡᱽ ᱥᱚᱢᱯᱚᱫ ᱠᱚ᱾ ᱟᱨ ᱱᱩᱱᱟᱹᱜ ᱵᱚᱱ, ᱢᱟᱱᱮ, ᱠᱷᱚᱱᱤᱡᱽ ᱛᱮ ᱩᱱᱟᱹᱜ ᱵᱚᱱ ᱠᱤᱥᱟᱹᱬ ᱜᱮᱭᱟ, ᱮᱱᱛᱮ ᱨᱮᱦᱚᱸ ᱧᱮᱞᱚᱜ ᱠᱟᱱᱟ ᱟᱹᱰᱤ ᱱᱤᱛ ᱦᱚᱸ ᱨᱮᱸᱜᱮᱡ ᱨᱮᱜᱮ ᱢᱮᱱᱟᱜ ᱵᱚᱱᱟ᱾ ᱟᱨ ᱱᱚᱣᱟ ᱨᱮ ᱟᱭᱢᱟ ᱨᱚᱠᱚᱢ ᱰᱤᱢᱟᱱᱰ ᱦᱚᱸ ᱢᱮᱱᱟᱜ ᱜᱮᱭᱟ, ᱡᱟᱦᱟᱸ ᱠᱚ ᱰᱤᱢᱟᱱᱰ ᱟᱵᱚᱨᱮᱱ ᱥᱚᱨᱠᱟᱨ ᱦᱩᱭ ᱠᱟᱛᱮ ᱨᱮᱦᱚᱸ ᱚᱱᱟ ᱵᱟᱝ ᱯᱷᱩᱞᱯᱷᱤᱞᱚᱜ ᱠᱟᱱᱟ᱾ ᱪᱮᱫ ᱠᱚᱵᱮᱱ ᱧᱮᱞ ᱧᱟᱢᱮᱜᱼᱟ ᱱᱚᱣᱟ ᱠᱚ ᱰᱤᱢᱟᱱᱰ ᱠᱚ ᱵᱟᱝ ᱯᱷᱩᱞᱯᱷᱤᱞᱚᱜ ᱠᱟᱱ ᱫᱚ? ᱡᱮᱢᱚᱱ ᱢᱤᱫᱴᱮᱱ ᱫᱚ ᱢᱮᱱᱟᱜ ᱛᱟᱵᱚᱱᱟ ᱟᱵᱚᱣᱟᱜ ᱫᱚ ᱵᱷᱟᱥᱟ ᱨᱮᱱᱟᱜ ᱡᱟᱦᱟᱸ ᱥᱤᱠᱨᱤᱛᱤ ᱨᱮᱱᱟᱜ ᱵᱮᱯᱟᱨ ᱠᱟᱱ ᱛᱟᱵᱚᱱᱟ, ᱡᱚᱫᱤᱭᱳ ᱧᱟᱢ ᱠᱟᱫᱟ ᱵᱚᱱ ᱥᱮᱱᱴᱨᱟᱞ ᱠᱷᱚᱱ, ᱢᱮᱱᱠᱷᱟᱱ ᱥᱴᱮᱴ ᱠᱷᱚᱱᱟᱜ ᱱᱚᱣᱟ ᱡᱮ ᱯᱷᱟᱥᱴ ᱞᱮᱝᱜᱩᱭᱮᱡᱽ ᱦᱩᱭᱩᱜ ᱫᱚᱨᱠᱟᱨ ᱠᱟᱱᱟ ᱥᱮ ᱞᱟᱹᱠᱛᱤ ᱠᱟᱱᱟ, ᱱᱤᱭᱟᱹ ᱵᱟᱝ ᱦᱩᱭ ᱠᱟᱱᱟ᱾ ᱚᱱᱟ ᱥᱟᱶ ᱥᱟᱶᱛᱮ ᱚᱞᱚᱜ ᱯᱟᱲᱦᱟᱜ, ᱪᱤᱠᱤᱛᱮ ᱡᱟᱦᱟᱸ ᱚᱞᱚᱜ ᱯᱟᱲᱦᱟᱜ, ᱱᱚᱣᱟ ᱡᱟᱦᱟᱸ ᱞᱮᱠᱟ ᱵᱟᱝᱜᱟᱞ ᱨᱮ ᱦᱩᱭᱩᱜ ᱠᱟᱱᱟ, ᱱᱚᱰᱮ ᱢᱟ ᱦᱟᱸᱜ ᱫᱤᱠᱩ ᱠᱚ ᱨᱟᱡᱮᱫ, ᱮᱱᱛᱮ ᱨᱮᱦᱚᱸ ᱱᱚᱰᱮ ᱚᱞᱚᱜ ᱯᱟᱲᱦᱟᱜ ᱟᱹᱰᱤ ᱢᱚᱡᱽ ᱦᱩᱭᱩᱜ ᱠᱟᱱᱟ᱾ ᱟᱨ ᱚᱱᱟ ᱥᱟᱶ ᱥᱟᱶᱛᱮ ᱫᱷᱚᱨᱚᱢ ᱠᱳᱰ ᱠᱚᱨᱮᱱᱟᱜ ᱡᱟᱦᱟᱸ ᱠᱚ ᱠᱟᱛᱷᱟ ᱠᱚ ᱨᱟᱠᱟᱵ ᱠᱟᱱᱟ, ᱱᱚᱣᱟ ᱠᱚ ᱵᱟᱝ ᱦᱩᱭᱩᱜ ᱠᱟᱱᱟ᱾ ᱪᱮᱠᱟᱛᱮ ᱵᱟᱝ ᱦᱩᱭᱩᱜ ᱠᱟᱱᱟ, ᱱᱚᱣᱟ ᱟᱵᱮᱱᱟᱜ ᱩᱭᱦᱟᱹᱨ ᱛᱮ ᱪᱮᱫ ᱮ ᱢᱮᱱᱟ? ᱫᱮᱠᱷᱚ, ᱱᱚᱣᱟ ᱠᱚᱫᱚ ᱢᱤᱫᱴᱤᱡ ᱯᱚᱞᱤᱴᱤᱠᱟᱞ ᱤᱥᱩ ᱠᱟᱱᱟ᱾ ᱟᱹᱵᱤᱱ ᱡᱟᱦᱟᱸ ᱠᱟᱛᱷᱟ ᱠᱩᱠᱞᱤ ᱵᱤᱱ ᱫᱚᱦᱚᱭᱮᱫᱼᱟ ᱡᱮ ᱟᱵᱚ ᱛᱮᱦᱮᱧ ᱡᱷᱟᱲᱠᱷᱚᱸᱰ ᱯᱚᱱᱚᱛ ᱫᱚ ᱢᱤᱱᱟᱨᱟᱞᱥ ᱥᱴᱮᱴ ᱠᱟᱱᱟ, 40% ᱢᱤᱱᱟᱨᱟᱞ ᱡᱷᱟᱲᱠᱷᱚᱸᱰ ᱨᱮ ᱢᱮᱱᱟᱜᱼᱟ᱾ ᱟᱨ ᱚᱱᱟ ᱦᱚᱸ ᱴᱨᱟᱭᱵᱟᱞ ᱦᱟᱥᱟ ᱞᱟᱛᱟᱨ ᱨᱮᱜᱮ ᱢᱮᱱᱟᱜᱼᱟ, ᱟᱹᱫᱤᱵᱟᱹᱥᱤ ᱦᱟᱥᱟ ᱞᱟᱛᱟᱨ᱾ ᱮᱱ ᱨᱮᱦᱚᱸ ᱟᱹᱫᱤᱵᱟᱹᱥᱤ ᱪᱮᱫᱟᱜ ᱨᱮᱸᱜᱮᱡ? ᱠᱟᱨᱚᱱ ᱦᱩᱭᱩᱜ ᱠᱟᱱᱟ, ᱟᱹᱫᱤᱵᱟᱹᱥᱤᱭᱟᱜ ᱦᱤᱛ ᱞᱟᱹᱜᱤᱫ ᱱᱤᱛᱚᱜ ᱦᱟᱹᱨᱤᱡ ᱱᱟ ᱥᱮᱱᱴᱨᱟᱞ ᱜᱚᱵᱷᱚᱨᱱᱢᱮᱱᱴ ᱱᱟ ᱥᱴᱮᱴ ᱜᱚᱵᱷᱚᱨᱱᱢᱮᱱᱴ ᱚᱱᱠᱟᱱᱟᱜ ᱯᱚᱞᱤᱥᱤ ᱵᱮᱱᱟᱣᱮᱫᱼᱟ᱾ ᱡᱚᱠᱷᱚᱱ ᱥᱩᱯᱨᱤᱢ ᱠᱳᱨᱴ 2013 ᱨᱮ ᱵᱮᱫᱟᱱᱛᱟ ᱡᱟᱡᱽᱢᱮᱱᱴ ᱟᱫᱷᱟᱨ ᱛᱮ, ᱵᱮᱫᱟᱱᱛᱟ ᱡᱟᱡᱽᱢᱮᱱᱴ ᱮᱢ ᱟᱠᱟᱫ ᱥᱩᱯᱨᱤᱢ ᱠᱳᱨᱴ 2013 ᱨᱮ, ᱡᱤᱥᱠᱤ ᱡᱟᱢᱤᱱ ᱩᱥᱠᱤ ᱠᱷᱟᱱᱤᱡᱽ᱾ ᱛᱚ ᱦᱟᱥᱟ ᱡᱩᱫᱤ ᱟᱹᱫᱤᱵᱟᱹᱥᱤᱭᱟᱜ ᱧᱩᱛᱩᱢ ᱛᱮ ᱠᱷᱟᱹᱛᱤᱭᱟᱱ ᱢᱮᱱᱟᱜᱼᱟ, ᱮᱱᱠᱷᱟᱱ ᱠᱷᱟᱹᱛᱤᱭᱟᱱ ᱞᱟᱛᱟᱨ ᱨᱮᱱᱟᱜ ᱦᱟᱥᱟ ᱡᱟᱦᱟᱸ ᱢᱮᱱᱟᱜ, ᱚᱱᱟ ᱦᱟᱥᱟ ᱞᱟᱛᱟᱨ ᱨᱮ ᱡᱟᱦᱟᱸ ᱢᱤᱱᱟᱨᱟᱞᱥ ᱧᱟᱢᱚᱜᱼᱟ, ᱚᱱᱟ ᱫᱚ ᱟᱹᱫᱤᱵᱟᱹᱥᱤᱭᱟᱜ ᱦᱩᱭᱩᱜ ᱫᱚᱨᱠᱟᱨ ᱦᱩᱱᱟᱹᱝ᱾ ᱱᱚᱣᱟ ᱦᱩᱱᱟᱹᱝ ᱨᱩᱞᱥ ᱢᱤᱫᱴᱤᱡ ᱵᱮᱱᱟᱣ ᱫᱚᱨᱠᱟᱨ᱾ ᱟᱨ ᱱᱚᱣᱟ ᱨᱩᱞᱥ ᱵᱮᱱᱟᱣ ᱠᱟᱛᱮᱫ ᱟᱹᱫᱤᱵᱟᱹᱥᱤ ᱠᱮ ᱚᱱᱟ ᱢᱟᱭᱱᱤᱝ ᱨᱮᱱᱟᱜ ᱚᱫᱷᱤᱠᱟᱨ ᱡᱩᱫᱤ ᱮᱢᱟᱭᱟ, ᱤᱱᱟᱹᱠᱷᱟᱱ ᱥᱟᱣᱫᱤ ᱟᱨᱟᱵ ᱨᱮᱱ ᱢᱩᱥᱚᱞᱢᱟᱱ ᱠᱚ ᱞᱮᱠᱟ ᱦᱩᱱᱟᱹᱝ ᱠᱤᱥᱟᱹᱬ ᱠᱚᱜᱼᱟ ᱵᱚᱱ᱾ ᱞᱮᱠᱤᱱ ᱚᱱᱠᱟᱱᱟᱜ ᱡᱤᱱᱤᱥ ᱱᱚᱰᱮ ᱥᱴᱮᱴ ᱜᱚᱵᱷᱚᱨᱱᱢᱮᱱᱴ ᱪᱮᱫᱟᱜ ᱵᱟᱭ ᱯᱟᱦᱟᱞᱮ? ᱦᱮᱢᱟᱱᱛ ᱥᱚᱨᱮᱱ ᱢᱤᱫᱴᱤᱡ ᱡᱤᱱᱤᱥ ᱮ ᱢᱮᱱ ᱞᱮᱜᱼᱟ ᱡᱮ ᱡᱷᱟᱲᱠᱷᱚᱸᱰ ᱨᱮᱱᱟᱜ ᱡᱟᱦᱟᱸ ᱛᱤᱱᱟᱹᱜ ᱜᱮ ᱯᱨᱟᱭᱵᱷᱮᱴ ᱯᱷᱮᱠᱴᱨᱤ ᱢᱮᱱᱟᱜᱼᱟ, ᱱᱚᱣᱟ ᱯᱷᱮᱠᱴᱨᱤ ᱵᱷᱤᱛᱨᱤ ᱨᱮᱫᱚ 75% ST ᱠᱚ, ᱥᱛᱷᱟᱱᱤᱭᱚ ᱠᱚ ᱦᱩᱭᱩᱜ ᱫᱚᱨᱠᱟᱨ ᱮᱯᱚᱭᱮᱱᱴᱢᱮᱱᱴ᱾ ᱞᱮᱠᱤᱱ ᱛᱮᱦᱮᱧ ᱦᱟᱹᱨᱤᱡ ᱪᱟᱢᱯᱟᱹᱭ ᱥᱚᱨᱮᱱ ᱡᱮ ᱫᱩᱲᱩᱵ ᱠᱟᱛᱮ ᱱᱚᱣᱟ ᱨᱮᱱᱟᱜ ᱦᱤᱥᱟᱹᱵ ᱠᱤᱛᱟᱹᱵ ᱮ ᱦᱟᱛᱟᱣ ᱞᱮᱜᱼᱟ ᱡᱮ ᱛᱤᱱᱟᱹᱜ ᱯᱟᱨᱥᱮᱱᱴ ᱱᱚᱰᱮ ᱞᱳᱠᱟᱞᱤᱴᱤ ᱠᱚ ᱠᱟᱹᱢᱤ ᱠᱟᱱᱟ, ᱟᱹᱞᱤᱧ ᱴᱷᱮᱱ ᱯᱩᱨᱟᱹ ᱨᱤᱯᱳᱨᱴ ᱢᱮᱱᱟᱜᱼᱟ᱾ ᱚᱠᱟ ᱯᱷᱮᱠᱴᱨᱤ ᱨᱮᱦᱚᱸ ᱟᱵᱤᱱ 25% ᱠᱷᱚᱱ ᱦᱚᱸ ᱡᱟᱹᱥᱛᱤ ᱵᱟᱠᱚ ᱠᱟᱹᱢᱤ ᱠᱟᱱᱟ, ᱱᱚᱣᱟ ᱦᱚᱸ ᱵᱟᱠᱚ ᱧᱮᱞᱮᱫᱼᱟ᱾ ᱫᱚᱥᱟᱨ ᱦᱩᱭᱩᱜ ᱠᱟᱱᱟ, ᱡᱷᱟᱲᱠᱷᱚᱸᱰ ᱱᱤᱛᱚᱜ ᱟᱹᱫᱤᱵᱟᱹᱥᱤ ᱥᱤᱨᱟᱹ ᱢᱚᱱᱛᱨᱤ, ᱟᱹᱫᱤᱵᱟᱹᱥᱤ ᱨᱟᱡᱽ ᱢᱮᱱᱛᱮ ᱢᱮᱱᱚᱜᱚᱜᱼᱟ, ᱥᱟᱱᱛᱟᱲ ᱵᱚᱦᱩᱞ ᱥᱴᱮᱴ ᱠᱟᱱᱟ᱾ ᱟᱨ ᱥᱟᱱᱛᱟᱞᱤ ᱵᱷᱟᱥᱟ ᱫᱚ 2003 ᱨᱮᱜᱮ 8 ᱥᱤᱰᱩᱞ ᱨᱮ ᱥᱟᱢᱤᱞ ᱟᱠᱟᱱᱟ᱾ ᱞᱮᱠᱤᱱ ᱱᱚᱣᱟ 8 ᱥᱤᱰᱩᱞ ᱨᱮ ᱥᱟᱢᱤᱞ ᱵᱷᱟᱥᱟ ᱦᱚᱸ ᱡᱩᱫᱤ ᱱᱚᱰᱮᱱ ᱠᱚ ᱥᱚᱨᱠᱟᱨ ᱟᱨᱴᱤᱠᱮᱞ 345 ᱛᱟᱦᱟᱛ ᱨᱮ ᱨᱟᱡᱽ ᱵᱷᱟᱥᱟ ᱵᱮᱱᱟᱣ ᱞᱟᱹᱜᱤᱫ ᱱᱩᱠᱩ ᱵᱟᱠᱚ ᱦᱤᱢᱢᱚᱛᱟ, ᱤᱱᱟᱹᱠᱷᱟᱱ ᱟᱹᱫᱤᱢ ᱚᱠᱟ ᱠᱚᱨᱮᱢ ᱞᱟᱦᱟᱜ? ᱱᱚᱣᱟ ᱢᱤᱫᱴᱤᱡ ᱚᱥᱩᱵᱤᱫᱷᱟ᱾ ᱛᱮᱦᱮᱧ ᱟᱹᱰᱤ ᱦᱟᱦᱟᱲᱟ ᱜᱮ ᱱᱚᱣᱟ ᱢᱤᱫᱴᱤᱡ ᱯᱮᱯᱟᱨ ᱞᱤᱧ ᱧᱮᱞ ᱠᱮᱜᱼᱟ, ᱦᱟᱹᱞᱤ ᱨᱮ ᱱᱚᱜᱼᱚᱭ 4 ᱫᱤᱱ 5 ᱫᱤᱱ ᱢᱟᱲᱟᱝ, ᱡᱮ ᱟᱞᱮ ᱱᱚᱰᱮ ᱯᱩᱨᱵᱤ ᱥᱤᱝᱵᱷᱩᱢᱟᱜ ᱥᱤᱴ ᱨᱮ ᱥᱟᱱᱛᱷᱟᱞᱤ ᱵᱷᱟᱥᱟ ᱨᱮᱱ ᱴᱤᱪᱟᱨ ᱠᱚᱣᱟᱜ ᱵᱟᱦᱟᱞᱤ ᱫᱚ 11ᱴᱤ, ᱢᱩᱱᱰᱟ ᱠᱚᱣᱟᱜ ᱪᱷᱚᱴᱤ, ᱵᱟᱝᱜᱟᱞᱤ ᱠᱚᱣᱟᱜ 81ᱴᱤ᱾ ᱟᱫᱚ ᱱᱚᱣᱟ ᱢᱟᱱᱮ ᱪᱮᱫ ᱠᱟᱱᱟ? ᱢᱟᱱᱮ ᱱᱤᱛᱚᱜ ᱡᱷᱟᱲᱠᱷᱚᱸᱰ ᱨᱮᱫᱚ ᱥᱟᱱᱛᱟᱲ ᱫᱚᱵᱚᱱ ᱠᱚᱢ ᱮᱱᱟ, ᱵᱟᱝᱜᱟᱞᱤ ᱠᱚ ᱰᱷᱮᱨ ᱮᱱᱟ᱾ ᱱᱚᱣᱟ ᱪᱮᱫ ᱯᱟᱪᱷᱮᱱ ᱵᱟᱝᱜᱟᱞᱤ ᱠᱩᱥᱤ ᱦᱚᱪᱚ ᱠᱟᱛᱮ ᱵᱟᱝᱜᱟᱞᱤ ᱵᱷᱳᱴ ᱜᱮ ᱦᱟᱛᱟᱣ ᱥᱟᱱᱟᱭ ᱠᱟᱱᱟ? ᱟᱨ ᱥᱟᱱᱛᱟᱲ ᱫᱚ ᱵᱟᱲᱟᱭᱟᱭ, ᱱᱩᱠᱩ ᱢᱟ ᱡᱚᱢ ᱡᱩᱢᱵᱽᱲᱤ ᱥᱟᱱᱛᱟᱲ᱾ ᱦᱟᱺᱰᱤ ᱟᱨ ᱯᱟᱹᱨᱣᱟᱹ ᱟᱨ ᱫᱷᱩᱛᱤ ᱥᱟᱹᱲᱤ ᱯᱷᱩᱴᱵᱚᱞ ᱡᱟᱹᱨᱥᱤᱢ ᱦᱟᱹᱴᱤᱧ ᱞᱮᱠᱷᱟᱱ ᱜᱮ ᱵᱷᱳᱴ ᱮ ᱮᱢᱟᱢᱟᱭ᱾ ᱩᱱᱤ ᱫᱚ ᱱᱚᱣᱟ ᱩᱭᱦᱟᱹᱨ ᱠᱟᱛᱮ ᱜᱮ ᱱᱚᱣᱟ ᱯᱞᱟᱱ ᱠᱮᱜᱼᱟ ᱡᱮ ᱟᱹᱫᱤᱵᱟᱹᱥᱤ ᱫᱚ ᱤᱧ ᱫᱚ ᱡᱟᱦᱟᱱᱟᱜ ᱜᱮ ᱵᱟᱹᱧ ᱠᱟᱹᱢᱤᱭᱟ ᱠᱚ ᱨᱮᱦᱚᱸ ᱵᱷᱳᱴ ᱫᱚᱠᱚ ᱤᱢᱟᱹᱧ ᱜᱮᱭᱟ᱾ ᱱᱚᱣᱟ ᱢᱤᱫᱴᱤᱡ ᱩᱭᱦᱟᱹᱨ ᱛᱟᱭ ᱩᱱᱤᱭᱟᱜ ᱢᱮᱱᱟᱜᱼᱟ᱾ ᱚᱱᱟ ᱠᱷᱟᱹᱛᱤᱨ ᱛᱮ ᱛᱮᱦᱮᱧ ᱫᱚ ᱥᱟᱱᱛᱟᱲ ᱜᱟᱛᱟᱠ ᱨᱤᱱᱤᱡ ᱥᱤᱨᱟᱹ ᱢᱚᱱᱛᱨᱤ ᱦᱩᱭ ᱠᱟᱛᱮᱫ ᱦᱚᱸ ᱥᱟᱱᱛᱟᱲᱟᱜ ᱫᱚ ᱱᱚᱰᱮ ᱫᱚ ᱵᱟᱭ ᱠᱟᱹᱢᱤ ᱞᱮᱜᱼᱟ᱾ ᱟᱨ ᱥᱟᱱᱛᱟᱲᱟᱜ ᱵᱟᱭ ᱠᱟᱹᱢᱤ ᱠᱟᱱᱟ ᱱᱤᱛᱚᱜ᱾ ᱪᱮᱫ ᱮ ᱠᱟᱹᱢᱤ ᱠᱟᱱᱟ? ᱟᱨ ᱡᱚᱠᱷᱚᱱ ᱡᱷᱟᱲᱠᱷᱚᱸᱰ ᱨᱮ ᱱᱚᱰᱮ ᱜᱳᱵᱚᱝᱥ ᱦᱚᱛᱭᱟ ᱚᱫᱷᱤᱱᱤᱭᱚᱢ ᱮ ᱦᱮᱡ ᱮᱱᱟ, ᱱᱚᱣᱟ ᱦᱚᱸ ᱵᱟᱭ ᱨᱩᱠᱷᱟᱹᱣ ᱫᱟᱲᱮᱭᱟᱜ ᱠᱟᱱᱟ᱾ ᱛᱮᱦᱮᱧ ᱡᱷᱟᱲᱠᱷᱚᱸᱰ ᱨᱮ ᱱᱚᱣᱟ ᱢᱟᱲᱟᱝ ᱞᱟᱦᱟᱛᱮ ᱡᱟᱦᱟᱸᱭ ᱥᱚᱨᱠᱟᱨ ᱛᱟᱦᱮᱸ ᱠᱟᱱᱟ ᱵᱤᱡᱮᱯᱤᱭᱟᱜ, ᱨᱚᱜᱷᱩᱣᱚᱨ ᱫᱟᱥ ᱥᱚᱨᱠᱟᱨ ᱛᱟᱦᱮᱸ ᱠᱟᱱᱟ, ᱞᱮᱱᱰ ᱵᱮᱝᱠ ᱮ ᱟᱹᱜᱩ ᱠᱮᱜᱼᱟ, ᱱᱚᱣᱟ ᱵᱟᱭ ᱨᱟᱫ ᱦᱚᱪᱚ ᱫᱟᱲᱮᱭᱟᱜ᱾ ᱞᱮᱱᱰ ᱵᱮᱝᱠ ᱨᱮ ᱡᱮᱛᱮ ᱞᱮᱠᱟ ᱟᱵᱚᱣᱟᱜ ᱟᱹᱫᱤᱵᱟᱹᱥᱤ ᱦᱟᱥᱟᱭ ᱡᱮᱛᱮ ᱠᱷᱟᱹᱲ ᱟᱠᱟᱫᱼᱟᱭ, ᱯᱟᱹᱨᱛᱤ ᱦᱟᱥᱟ ᱠᱚ, ᱨᱟᱹᱭᱟᱹᱛᱤ ᱦᱟᱥᱟ ᱠᱚ, ᱵᱩᱨᱩ ᱦᱟᱥᱟ ᱠᱚ, ᱜᱟᱰᱟ ᱦᱟᱥᱟ ᱠᱚ, ᱡᱮᱛᱮ ᱱᱚᱣᱟ ᱫᱚ ᱞᱮᱱᱰ ᱵᱮᱝᱠ ᱨᱮ ᱠᱷᱟᱹᱲ ᱟᱠᱟᱫᱼᱟᱭ᱾ ᱚᱱᱟᱛᱮ ᱯᱷᱮᱠᱴᱨᱤ ᱠᱚ ᱣᱟᱞᱟ ᱠᱚ ᱥᱤᱨᱟᱹ ᱢᱚᱱᱛᱨᱤ ᱠᱚ ᱯᱚᱴᱟᱣᱮᱭᱟ ᱟᱨ ᱥᱤᱨᱟᱹ ᱢᱚᱱᱛᱨᱤ ᱯᱟᱨᱥᱮᱱᱴᱮᱡᱽ ᱮᱢ ᱠᱟᱛᱮ ᱛᱟᱭᱱᱚᱢ ᱫᱚ ᱚᱱᱟ ᱫᱚ ᱡᱟᱦᱟᱸᱭᱟᱜ ᱜᱮ ᱦᱟᱥᱟ ᱠᱚ ᱠᱟᱵᱡᱟᱭᱮᱭᱟ ᱯᱨᱚᱥᱟᱥᱚᱱ ᱢᱟᱫᱽᱫᱷᱚᱢ ᱛᱮ᱾ ᱛᱮᱥᱟᱨ ᱦᱩᱭᱩᱜ ᱠᱟᱱᱟ ᱵᱚᱱ ᱥᱚᱝᱨᱚᱠᱷᱚᱱ ᱚᱫᱷᱤᱱᱤᱭᱚᱢ 2023 ᱦᱮᱡ ᱮᱱᱟ᱾ ᱱᱚᱣᱟ ᱦᱚᱸ ᱟᱹᱫᱤᱵᱟᱹᱥᱤ ᱠᱷᱤᱞᱟᱯ ᱠᱟᱹᱱᱩᱱ ᱠᱟᱱᱟ᱾ ᱱᱚᱣᱟ ᱦᱚᱸ ᱨᱟᱫ ᱞᱟᱹᱜᱤᱫ ᱛᱮ ᱡᱷᱟᱲᱠᱷᱚᱸᱰ ᱥᱚᱨᱠᱟᱨ ᱪᱮᱫ ᱦᱚᱸ ᱵᱟᱭ ᱯᱟᱦᱟᱞ ᱞᱮᱜᱼᱟ᱾ ᱤᱱᱟᱹᱠᱷᱟᱱ ᱟᱹᱫᱤᱵᱟᱹᱥᱤᱭᱟᱜ ᱫᱚ ᱪᱮᱫ ᱮᱢ ᱠᱟᱹᱢᱤ ᱠᱮᱜᱼᱟ? ᱡᱮᱛᱮ ᱜᱮᱛᱚ ᱱᱚᱣᱟ ᱢᱟ ᱟᱹᱫᱤᱵᱟᱹᱥᱤ ᱠᱷᱤᱞᱟᱯ ᱨᱮᱱᱟᱜ ᱠᱟᱹᱱᱩᱱ ᱠᱟᱱᱟ, ᱟᱹᱫᱤᱵᱟᱹᱥᱤᱭᱟᱜ ᱦᱟᱥᱟ ᱨᱮᱡ ᱨᱮᱱᱟᱜ ᱠᱟᱹᱱᱩᱱ ᱠᱟᱱᱟ, ᱟᱹᱫᱤᱵᱟᱹᱥᱤ ᱜᱮ ᱪᱟᱵᱟ ᱨᱮᱱᱟᱜ ᱠᱟᱹᱱᱩᱱ ᱠᱟᱱᱟ᱾ ᱟᱨ ᱟᱹᱫᱤᱵᱟᱹᱥᱤ ᱵᱟᱧᱪᱟᱣ ᱨᱮᱱᱟᱜ ᱡᱟᱦᱟᱸ ᱠᱟᱹᱱᱩᱱ ᱢᱮᱱᱟᱜᱼᱟ, ᱯᱮᱥᱟ ᱮᱠᱴ ᱨᱮᱱᱟᱜ ᱱᱤᱭᱚᱢᱟᱵᱚᱞᱤ, ᱱᱚᱣᱟ ᱱᱤᱭᱚᱢᱟᱵᱚᱞᱤ ᱦᱚᱸ ᱵᱟᱢ ᱞᱟᱹᱜᱩ ᱫᱟᱲᱮᱭᱟᱜᱼᱟ᱾ ᱟᱹᱞᱤᱧ ᱦᱟᱭᱠᱳᱨᱴ ᱨᱮ ᱱᱚᱣᱟ ᱞᱟᱹᱜᱤᱫ ᱟᱹᱞᱤᱧ PIL ᱞᱤᱧ ᱯᱷᱟᱭᱤᱞ ᱟᱠᱟᱫᱼᱟ᱾ ᱨᱤᱴ ᱞᱤᱧ ᱯᱷᱟᱭᱤᱞ ᱟᱠᱟᱫᱼᱟ, PIL ᱫᱚ ᱵᱟᱝ, ᱨᱤᱴ᱾ ᱪᱟᱞᱟᱜ ᱠᱟᱱᱟ᱾ ᱥᱚᱨᱠᱟᱨ ᱠᱮ ᱫᱟᱵᱟᱣ ᱱᱚᱣᱟ ᱠᱚ ᱮᱢ ᱟᱠᱟᱣᱟᱫᱮᱭᱟ ᱠᱤ ᱟᱢ ᱞᱚᱜᱚᱱ ᱨᱩᱞᱥ ᱞᱟᱹᱜᱩᱭ ᱢᱮ᱾ ᱵᱷᱟᱨᱚᱛ ᱨᱮ 10ᱴᱤ ᱨᱟᱡᱽ ᱵᱷᱤᱛᱨᱤ ᱨᱮ ᱠᱮᱵᱚᱞ ᱡᱷᱟᱲᱠᱷᱚᱸᱰ ᱟᱨ ᱩᱲᱤᱥᱥᱟ ᱥᱴᱮᱴ ᱜᱮ ᱨᱩᱞᱥ ᱵᱟᱹᱠᱤᱱ ᱵᱮᱱᱟᱣ ᱟᱠᱟᱫ ᱯᱮᱥᱟ ᱨᱮᱱᱟᱜ᱾ ᱟᱨ ᱵᱤᱱᱟᱹ ᱨᱩᱞᱥ ᱛᱮᱜᱮ ᱱᱚᱰᱮ ᱠᱟᱹᱢᱤ, ᱢᱟᱱᱮ ᱯᱷᱟᱱᱰ ᱠᱚ ᱟᱹᱜᱩᱭᱮᱫᱼᱟ ᱟᱨ ᱚᱱᱟ ᱠᱚ ᱠᱷᱚᱨᱪᱟ ᱜᱤᱰᱤ ᱠᱟᱜ ᱠᱟᱱᱟ᱾ ᱢᱚᱦᱟᱨᱟᱥᱴᱨᱚ ᱨᱮᱫᱚ ᱴᱨᱟᱭᱵᱟᱞ ᱥᱟᱵ ᱯᱞᱟᱱ ᱨᱮᱱᱟᱜ ᱯᱚᱭᱥᱟ ᱟᱹᱛᱩ ᱨᱮ ᱦᱤᱡᱩᱜ ᱠᱟᱱᱟ, ᱟᱹᱛᱩ ᱞᱮᱵᱮᱞ ᱨᱮ᱾ ᱡᱩᱫᱤ ᱦᱩᱱᱟᱹᱝ ᱱᱚᱰᱮ ᱦᱚᱸ ᱯᱮᱥᱟ ᱨᱩᱞᱥ ᱡᱩᱫᱤ ᱞᱟᱹᱜᱩ ᱠᱚᱜᱼᱟ, ᱤᱱᱟᱹᱠᱷᱟᱱ ᱟᱹᱛᱩ ᱨᱮᱱ ᱢᱟᱹᱡᱷᱤ ᱠᱚᱣᱟᱜ ᱯᱟᱣᱟᱨ ᱵᱟᱲᱦᱟᱣ ᱠᱚᱜᱼᱟ᱾ ᱵᱤᱨ ᱵᱩᱨᱩ ᱨᱮᱱᱟᱜ ᱡᱟᱦᱟᱸ ᱜᱮ ᱱᱚᱰᱮᱱᱟᱜ ᱥᱚᱝᱥᱟᱫᱷᱚᱱ ᱢᱮᱱᱟᱜᱼᱟ, ᱱᱚᱣᱟ ᱨᱮᱱᱟᱜ ᱠᱚᱱᱴᱨᱳᱞ ᱦᱮᱡ ᱠᱚᱜᱼᱟ ᱦᱩᱱᱟᱹᱝ᱾ ᱜᱟᱰᱟ ᱨᱮᱱᱟᱜ ᱜᱤᱛᱤᱞ ᱨᱮᱱᱟᱜ ᱠᱚᱱᱴᱨᱳᱞ ᱦᱮᱡ ᱠᱚᱜᱼᱟ ᱦᱩᱱᱟᱹᱝ, ᱟᱹᱛᱩ ᱨᱮ ᱜᱨᱟᱢ ᱥᱚᱵᱷᱟ ᱨᱮ ᱨᱚᱭᱟᱞᱴᱤ ᱦᱮᱡ ᱠᱚᱜᱼᱟ ᱦᱩᱱᱟᱹᱝ, ᱠᱤᱥᱟᱹᱬᱚᱜ ᱨᱮᱱᱟᱜ ᱢᱤᱫᱴᱤᱡ ᱚᱯᱥᱚᱱ ᱦᱮᱡ ᱠᱚᱜᱼᱟ ᱦᱩᱱᱟᱹᱝ᱾ ᱛᱮᱦᱮᱧ ᱤᱱᱟᱹᱠᱷᱟᱱ ᱟᱵᱚ ᱢᱤᱫᱴᱤᱡ ᱱᱚᱣᱟ ᱜᱟᱭᱤᱰᱞᱟᱭᱤᱱ ᱵᱟᱝ ᱵᱮᱱᱟᱣ ᱟᱠᱟᱱ ᱠᱷᱟᱹᱛᱤᱨ ᱛᱮ ᱦᱟᱢᱮᱥᱟ ᱡᱤᱞᱟ ᱯᱨᱚᱥᱟᱥᱚᱱ ᱥᱟᱶ ᱴᱟᱠᱨᱟᱣ ᱦᱩᱭᱩᱜ ᱠᱟᱱᱟ᱾ ᱟᱨ ᱱᱚᱣᱟ ᱴᱟᱠᱨᱟᱣ ᱞᱟᱹᱜᱤᱫ ᱫᱚ ᱡᱤᱢᱢᱮᱣᱟᱨ ᱥᱚᱨᱠᱟᱨ ᱠᱟᱱᱟᱭ᱾ ᱡᱮ ᱟᱹᱫᱤᱵᱟᱹᱥᱤ ᱠᱚ ᱞᱟᱹᱜᱤᱫ ᱮᱠᱴ ᱫᱚ ᱵᱮᱱᱟᱣ ᱟᱠᱟᱱᱟ, ᱞᱮᱠᱤᱱ ᱨᱩᱞᱥ ᱵᱟᱝ ᱵᱮᱱᱟᱣ ᱟᱠᱟᱱᱟ᱾ ᱛᱮᱦᱮᱧ CNT ᱟᱨ SPT act ᱢᱮᱱᱟᱜᱼᱟ, ᱞᱮᱠᱤᱱ ᱨᱩᱞᱥ ᱵᱟᱝ ᱵᱮᱱᱟᱣ ᱟᱠᱟᱱ ᱠᱷᱟᱹᱛᱤᱨ ᱛᱮ CNT ᱦᱟᱥᱟ ᱨᱮ ᱪᱮᱫ ᱞᱮᱠᱟᱨᱮ ᱡᱟᱢᱥᱮᱫᱽᱯᱩᱨ ᱦᱩᱭᱮᱱᱟ, ᱪᱟᱢᱟᱥᱟ ᱦᱩᱭᱮᱱᱟ, ᱪᱟᱦᱮ ᱨᱟᱸᱪᱤ, ᱵᱳᱠᱟᱨᱳ, ᱫᱷᱟᱱᱵᱟᱫᱽ, ᱫᱷᱟᱱᱵᱟᱫᱽ ᱢᱟ ᱥᱤᱰᱩᱞ ᱮᱨᱤᱭᱟ ᱨᱮ ᱵᱟᱹᱱᱩᱜ ᱟᱱᱟ, ᱥᱟᱱᱛᱟᱞ ᱯᱟᱨᱜᱟᱱᱟ SPT area ᱨᱮ ᱢᱮᱱᱟᱜᱼᱟ᱾ ᱱᱚᱣᱟ ᱮᱨᱤᱭᱟ ᱨᱮ ᱪᱮᱫ ᱞᱮᱠᱟᱨᱮ ᱜᱮᱨ ᱟᱹᱫᱤᱵᱟᱹᱥᱤ ᱠᱚ ᱦᱟᱥᱟ ᱠᱚ ᱦᱟᱛᱟᱣᱮᱜᱼᱟ, ᱨᱮᱡᱤᱥᱴᱨᱤᱜ ᱠᱟᱱᱟ? ᱟᱹᱞᱤᱧ ᱢᱟᱞᱤᱧ ᱵᱟᱲᱟᱭᱟ ᱵᱤᱨ ᱡᱟᱦᱟᱸ ᱡᱮ ᱵᱚᱱᱵᱷᱩᱢᱤ ᱠᱟᱱᱟ, ᱱᱚᱣᱟ ᱦᱚᱸ ᱨᱮᱡᱤᱥᱴᱨᱮᱥᱚᱱ ᱦᱩᱭᱩᱜ ᱠᱟᱱᱟ᱾ ᱤᱱᱟᱹᱠᱷᱟᱱ ᱱᱚᱣᱟ ᱨᱤᱱᱤᱡ ᱡᱤᱢᱢᱮᱣᱟᱨ ᱚᱠᱚᱭ ᱠᱟᱱᱟᱭ? ᱡᱤᱞᱟ ᱨᱤᱱᱤᱡ ᱢᱟ ᱡᱤᱢᱢᱮᱣᱟᱨ ᱦᱚᱲ ᱢᱟ DC ᱠᱟᱱᱟᱭ ᱦᱩᱱᱟᱹᱝ᱾ ᱤᱱᱟᱹᱠᱷᱟᱱ DC ᱪᱮᱛᱟᱱ ᱨᱮ ᱪᱮᱫᱟᱜ ᱡᱟᱸᱪ ᱵᱟᱭ ᱦᱩᱭᱩᱜ ᱠᱟᱱᱟ, ᱨᱮᱡᱤᱥᱴᱟᱨ ᱪᱮᱛᱟᱱ ᱨᱮ ᱡᱟᱸᱪ ᱵᱟᱭ ᱦᱩᱭᱩᱜ ᱠᱟᱱᱟ? ᱟᱹᱫᱤᱵᱟᱹᱥᱤ ᱦᱟᱥᱟ ᱫᱷᱟᱲᱟᱞᱞᱮ ᱛᱮ ᱴᱨᱟᱱᱥᱯᱷᱟᱨᱚᱜ ᱠᱟᱱᱟ, ᱚᱱᱟ ᱦᱚᱸ ᱱᱳᱴᱟᱨᱤ ᱯᱟᱵᱽᱞᱤᱠ ᱟᱛᱮ᱾ ᱤᱱᱟᱹᱠᱷᱟᱱ ᱥᱚᱨᱠᱟᱨ ᱦᱩᱱᱟᱹᱝ ᱢᱤᱫᱴᱤᱡ ᱨᱩᱞᱥ ᱮ ᱟᱹᱜᱩ ᱠᱮᱭᱟ ᱦᱩᱱᱟᱹᱝ, ᱱᱳᱴᱤᱯᱷᱤᱠᱮᱥᱚᱱ ᱮ ᱟᱹᱜᱩ ᱠᱮᱭᱟ ᱦᱩᱱᱟᱹᱝ, ᱟᱨ ᱡᱟᱦᱟᱸ ᱛᱤᱱᱟᱹᱜ ᱜᱮ ᱛᱮᱦᱮᱧ ᱠᱷᱚᱱ, ᱢᱟᱱᱮ ᱛᱮᱦᱮᱧ ᱠᱷᱚᱱ ᱛᱮᱦᱮᱧ ᱦᱟᱹᱨᱤᱡ, ᱟᱫᱚ ᱛᱮᱦᱮᱧ ᱱᱚᱜᱼᱚ ᱱᱚᱝᱠᱟᱱᱟᱜ, ᱛᱮᱦᱮᱧ ᱟᱵᱚ ᱟᱹᱫᱤᱵᱟᱹᱥᱤ ᱟᱹᱵᱤᱱ ᱵᱟᱧᱪᱟᱣ ᱜᱮ ᱵᱟᱵᱚᱱ ᱵᱟᱧᱪᱟᱣ ᱫᱟᱲᱮᱭᱟᱜ ᱠᱟᱱᱟ᱾ ᱤᱱᱟᱹᱠᱷᱟᱱ ᱥᱤᱨᱟᱹ ᱢᱚᱱᱛᱨᱤ ᱟᱹᱫᱤᱵᱟᱹᱥᱤ ᱛᱟᱦᱮᱸᱭᱮᱱᱮ, ᱪᱟᱦᱮ ᱜᱮᱨ ᱟᱹᱫᱤᱵᱟᱹᱥᱤ ᱛᱟᱦᱮᱸᱭᱮᱱᱮ, ᱜᱮᱨ ᱟᱹᱫᱤᱵᱟᱹᱥᱤ ᱨᱮᱢᱟ ᱵᱟᱵᱤᱱ ᱵᱟᱧᱪᱟᱜ ᱠᱟᱱ ᱜᱮᱭᱟ, ᱩᱱᱤ ᱟᱹᱵᱤᱱᱟᱜ ᱠᱷᱤᱞᱟᱯ ᱠᱟᱹᱱᱩᱱᱮ ᱵᱮᱱᱟᱣᱟ᱾ ᱟᱨ ᱱᱚᱣᱟ ᱟᱹᱞᱤᱧ ᱨᱟᱹᱜᱤ ᱛᱮ ᱟᱹᱞᱤᱧ ᱥᱟᱱᱟᱢ ᱡᱷᱟᱲᱠᱷᱚᱸᱰ ᱨᱮᱱ ᱡᱩᱣᱟᱹᱱ ᱠᱚᱲᱟ ᱠᱚ, ᱠᱩᱲᱤ ᱠᱚ, ᱚᱞᱚᱜ ᱯᱟᱲᱦᱟᱣ ᱠᱚᱲᱟ ᱠᱩᱲᱤ ᱠᱚ, ᱱᱟ ᱪᱟᱹᱠᱨᱤ ᱨᱮᱱᱟᱜ ᱪᱤᱱᱛᱟᱹ ᱢᱮᱱᱟᱜᱼᱟ, ᱱᱟ ᱚᱛ ᱦᱟᱥᱟ ᱨᱮᱱᱟᱜ ᱪᱤᱱᱛᱟᱹ ᱢᱮᱱᱟᱜᱼᱟ, ᱱᱟ ᱱᱤᱡᱮᱨ ᱥᱚᱢᱟᱡᱽ ᱨᱮᱱᱟᱜ ᱪᱤᱱᱛᱟᱹ ᱢᱮᱱᱟᱜᱼᱟ, ᱱᱟ ᱥᱚᱝᱥᱠᱨᱤᱛᱤ ᱨᱮᱱᱟᱜ ᱪᱤᱱᱛᱟᱹ ᱢᱮᱱᱟᱜᱼᱟ᱾ ᱚᱠᱟ ᱠᱟᱹᱱᱩᱱ ᱛᱮ ᱟᱢᱟᱜ ᱥᱚᱝᱥᱠᱨᱤᱛᱤ ᱟᱨ ᱦᱟᱥᱟᱭ ᱪᱟᱵᱟᱭᱟ, ᱚᱠᱟ ᱠᱟᱹᱱᱩᱱ ᱛᱮ ᱟᱢᱟᱜ ᱯᱩᱨᱟᱹ ᱟᱢᱟᱜ ᱥᱚᱢᱟᱡᱽ ᱮ ᱪᱟᱵᱟᱭ ᱛᱟᱢᱟ, ᱚᱱᱟ ᱨᱮᱱᱟᱜ ᱦᱚᱥ ᱜᱮ ᱵᱟᱹᱱᱩᱜ ᱟᱱᱟ᱾ ᱚᱞ ᱯᱟᱲᱦᱟᱣ ᱦᱚᱲ ᱢᱟ ᱩᱱᱤᱭᱟᱜ ᱢᱟ ᱥᱚᱢᱚᱭ ᱛᱟᱭ ᱵᱟᱹᱱᱩᱜ ᱟᱱᱟ, ᱪᱟᱹᱠᱨᱤ ᱵᱟᱹᱠᱨᱤ ᱦᱚᱲᱟᱜ ᱥᱚᱢᱚᱭ ᱵᱟᱹᱱᱩᱜ ᱛᱟᱠᱚᱣᱟ᱾ ᱡᱩᱣᱟᱹᱱ ᱠᱚ ᱚᱱᱟ ᱠᱚ ᱵᱤᱪᱟᱹᱨᱮᱜᱼᱟ ᱠᱤᱪᱷᱩᱠ ᱫᱚ, ᱯᱚᱨᱤᱵᱚᱨᱛᱚᱱ ᱦᱤᱡᱩᱜᱼᱟ ᱱᱟᱦᱟᱜ᱾ ᱮᱠᱟᱞ, ᱮᱠᱟᱞ᱾ ᱟᱨ ᱱᱤᱛᱚᱜ ᱟᱹᱰᱤ ᱞᱚᱜᱚᱱ ᱯᱚᱨᱤᱵᱚᱨᱛᱚᱱ ᱦᱤᱡᱩᱜ ᱨᱮᱱᱟᱜ ᱱᱚᱰᱮ ᱥᱚᱢᱵᱷᱟᱵᱚᱱᱟ ᱢᱮᱱᱟᱜᱼᱟ᱾ ᱮᱠᱟᱞ, ᱮᱠᱟᱞ, ᱮᱠᱟᱞ᱾ ᱱᱤᱛᱚᱜ ᱧᱮᱞᱚᱜ ᱠᱟᱱᱟ ᱡᱟᱦᱟᱸ ᱞᱮᱠᱟ᱾ ᱜᱚᱢᱠᱮ, ᱚᱞᱚᱜ ᱯᱟᱲᱦᱟᱜ ᱤᱫᱤ ᱠᱟᱛᱮ ᱡᱩᱫᱤ ᱦᱟᱸᱜ ᱞᱟᱝ ᱧᱮᱞᱟ, ᱛᱟᱦᱚᱞᱮ ᱠᱷᱟᱱ ᱡᱷᱟᱲᱠᱷᱚᱸᱰ ᱥᱴᱮᱴ ᱨᱮ ᱥᱮ ᱡᱷᱟᱲᱠᱷᱚᱸᱰ ᱯᱚᱱᱚᱛ ᱨᱮ ᱱᱟᱯᱟᱭ ᱱᱟᱯᱟᱭ ᱥᱠᱩᱞ ᱠᱚ ᱢᱮᱱᱟᱜᱼᱟ, ᱱᱟᱯᱟᱭ ᱱᱟᱯᱟᱭ, ᱢᱮᱱᱮᱫ ᱫᱚ ᱱᱮᱛᱟᱨᱦᱟᱴ ᱞᱮᱠᱟᱱᱟᱜ ᱢᱤᱫᱴᱮᱱ ᱯᱨᱮᱥᱴᱤᱡᱤᱭᱟᱥ ᱥᱠᱩᱞ ᱠᱚᱦᱚᱸ ᱢᱮᱱᱟᱜᱼᱟ, ᱤᱱᱫᱤᱨᱟ ᱜᱟᱱᱫᱷᱤ ᱞᱮᱠᱟᱱᱟᱜ ᱥᱠᱩᱞ ᱠᱚ ᱢᱮᱱᱟᱜᱼᱟ᱾ ᱱᱚᱣᱟ ᱠᱚᱨᱮ ᱦᱚᱸ ᱟᱸᱡᱚᱢᱚᱜ ᱠᱟᱱᱟ, ᱦᱚᱲᱟᱜ ᱢᱚᱪᱟᱛᱮ ᱟᱸᱡᱚᱢᱚᱜ ᱠᱟᱱᱟ ᱡᱮ ᱮᱴᱟᱜ ᱮᱴᱟᱜ ᱥᱴᱮᱴ ᱨᱮᱱ ᱜᱤᱫᱽᱨᱟᱹ ᱚᱸᱰᱮ ᱠᱚ ᱯᱟᱲᱦᱟᱜ ᱠᱟᱱᱟ ᱟᱨ ᱚᱸᱰᱮ ᱯᱟᱲᱦᱟᱣ ᱠᱟᱛᱮ ᱠᱚ ᱵᱷᱟᱹᱞᱤ ᱵᱷᱟᱹᱞᱤ ᱡᱚᱵ ᱨᱮᱠᱚ ᱪᱟᱞᱟᱜ ᱠᱟᱱᱟ᱾ ᱱᱚᱣᱟ ᱨᱮ ᱫᱷᱟᱸᱫᱽᱞᱤ ᱦᱩᱭᱩᱜ ᱠᱟᱱᱟ, ᱱᱚᱝᱠᱟᱱᱟᱜ ᱠᱟᱛᱷᱟ ᱠᱚᱦᱚᱸ ᱨᱟᱠᱟᱵ ᱠᱟᱱᱟ᱾ ᱟᱨ ᱚᱱᱟ ᱨᱮ ᱢᱟ ᱨᱩᱞ ᱢᱟ ᱢᱮᱱᱟᱜᱼᱟ ᱡᱮ ᱡᱷᱟᱲᱠᱷᱚᱸᱰ ᱥᱴᱮᱴ ᱨᱮᱱ ᱜᱤᱫᱽᱨᱟᱹ ᱜᱮ ᱚᱱᱟ ᱠᱚ ᱥᱠᱩᱞ ᱨᱮᱠᱚ ᱯᱟᱲᱦᱟᱣ ᱫᱟᱲᱮᱭᱟᱜᱼᱟ᱾ ᱪᱮᱫ ᱵᱤᱱ ᱢᱮᱱᱟ? ᱛᱚ ᱱᱚᱰᱮ ᱡᱟᱦᱟᱸᱭ ᱚᱱᱟ ᱠᱚ ᱞᱟᱹᱣᱲᱤᱭᱟᱹ ᱢᱮᱱᱟᱜ ᱠᱚᱣᱟ ᱪᱮ, ᱯᱨᱚᱵᱞᱮᱢ ᱢᱟ ᱚᱸᱰᱮ ᱦᱤᱡᱩᱜ ᱠᱟᱱᱟ᱾ ᱞᱟᱹᱣᱲᱤᱭᱟᱹ ᱪᱮᱫ ᱞᱟᱹᱜᱤᱫ ᱮᱢ ᱵᱮᱱᱟᱣ ᱟᱠᱟᱫᱮᱭᱟ? ᱨᱤᱯᱨᱮᱡᱮᱱᱴᱮᱴᱤᱵᱷ ᱪᱮᱫᱟᱜ ᱮᱢ ᱵᱷᱮᱡᱟ ᱟᱠᱟᱫᱮᱭᱟ? ᱩᱱᱤ ᱫᱚ ᱱᱚᱣᱟ ᱡᱤᱱᱤᱥ ᱠᱚ ᱡᱟᱦᱟᱸ ᱵᱟᱹᱲᱤᱡᱚᱜ ᱠᱟᱱᱟ, ᱟᱹᱫᱤᱵᱟᱹᱥᱤ ᱠᱚ ᱚᱠᱟ ᱠᱷᱚᱱ ᱚᱱᱟ ᱦᱚᱠ ᱟᱹᱭᱫᱟᱹᱨᱤ ᱵᱟᱝ ᱠᱚ ᱧᱟᱢᱮᱜᱼᱟ, ᱚᱱᱟ ᱡᱤᱱᱤᱥ ᱦᱩᱱᱟᱹᱝ ᱟᱡ ᱫᱚ ᱚᱱᱟ ᱨᱳᱠᱛᱷᱟᱢ ᱫᱚᱨᱠᱟᱨ᱾ ᱟᱨ ᱚᱱᱟ ᱞᱟᱹᱜᱤᱫ ᱛᱮ ᱟᱹᱫᱤᱵᱟᱹᱥᱤ ᱠᱚ ᱯᱨᱚᱢᱳᱴ ᱫᱚᱨᱠᱟᱨ ᱠᱟᱱᱟ, ᱩᱱᱤ ᱫᱟᱣ ᱧᱟᱢ ᱫᱚᱨᱠᱟᱨ ᱠᱟᱱᱟ᱾ ᱚᱱᱟ ᱫᱟᱣ ᱵᱟᱝ ᱠᱚ ᱮᱢᱟ ᱠᱚ ᱠᱟᱱᱟ᱾ ᱤᱱᱟᱹ ᱪᱮᱫ ᱞᱟᱹᱜᱤᱫ ᱠᱚ ᱱᱩᱠᱩ ᱠᱚ ᱛᱮᱦᱮᱧ ᱥᱚᱨᱠᱟᱨ ᱠᱚ ᱪᱟᱞᱟᱣᱮᱜᱼᱟ? ᱟᱠᱚ ᱛᱮ ᱠᱟᱹᱡ ᱫᱚ ᱠᱩᱠᱞᱤ ᱫᱚᱨᱠᱟᱨ, ᱤᱧ ᱪᱮᱫ ᱪᱮᱫ ᱵᱟᱹᱧ ᱠᱟᱹᱢᱤ ᱫᱟᱲᱮᱭᱟᱜ ᱠᱟᱱᱟ, ᱟᱹᱫᱤᱵᱟᱹᱥᱤ ᱚᱠᱟᱨᱮ ᱤᱧ ᱨᱮᱱ ᱦᱚᱲ ᱪᱤᱠᱟ ᱵᱟᱹᱧ ᱥᱮᱴᱮᱨ ᱦᱚᱪᱚ ᱫᱟᱲᱮᱭᱟᱠᱚ ᱠᱟᱱᱟ? ᱟᱹᱞᱤᱧ ᱢᱟᱞᱤᱧ ᱧᱮᱞ ᱠᱚᱣᱟ ᱛᱚ, ᱥᱤᱨᱟᱹ ᱢᱚᱱᱛᱨᱤ ᱨᱮᱱ ᱛᱟᱭᱱᱚᱢ ᱢᱟᱲᱟᱝ ᱢᱟ ᱮᱴᱟᱜ ᱡᱟᱹᱛ ᱠᱚᱜᱮᱧ ᱧᱮᱞ ᱠᱚᱣᱟ᱾ ᱮᱴᱟᱜ ᱡᱟᱹᱛ ᱫᱚ ᱪᱮᱫ ᱠᱚᱭ ᱞᱟᱹᱭ ᱟᱭᱟ ᱩᱱᱤ ᱫᱚ? ᱟᱹᱫᱤᱵᱟᱹᱥᱤᱭᱟᱜ ᱵᱷᱟᱹᱞᱟᱹᱭ ᱨᱮᱱᱟᱜ ᱞᱟᱹᱭ ᱟᱭᱟᱭ ᱪᱮ ᱱᱤᱡᱮᱨᱟᱜ ᱵᱷᱟᱹᱞᱟᱹᱭ ᱨᱮᱱᱟᱜ ᱩᱱᱤᱭᱟᱜ ᱮ ᱠᱟᱹᱢᱤᱭᱟ? ᱚᱱᱟ ᱛᱮᱥᱮ ᱵᱟᱝᱜᱟᱞᱤ ᱠᱚ 81ᱴᱤ ᱥᱤᱴ ᱠᱚ ᱧᱟᱢ ᱟᱠᱟᱜᱼᱟ᱾ ᱦᱮᱸ? ᱵᱟᱝᱜᱟᱞᱤ ᱠᱚ 81ᱴᱤ ᱥᱤᱴ ᱟᱨ ᱥᱟᱱᱛᱟᱲ ᱫᱚ 11ᱴᱤ ᱥᱤᱴ᱾ ᱟᱨ ᱮᱱ ᱨᱮᱦᱚᱸ ᱥᱟᱱᱛᱟᱲ ᱟᱞᱮ ᱫᱚ, ᱢᱟᱱᱮ, ᱡᱷᱟᱲᱠᱷᱚᱸᱰ ᱨᱮᱱ ᱫᱚ ᱱᱩᱱᱟᱹᱜ ᱞᱮ ᱥᱚᱨᱮᱥᱟ ᱥᱟᱱᱛᱟᱲ, ᱢᱟᱹᱡᱷᱤ ᱢᱟᱦᱟᱞ ᱠᱷᱚᱱ ᱦᱚᱸ, ᱢᱟᱱᱮ, ᱦᱚᱦᱚ ᱠᱟᱛᱮᱱ ᱵᱟᱦᱟ ᱢᱟᱞᱟᱢ ᱟᱨᱟᱣ ᱟᱭᱟ ᱟᱨᱮᱢ ᱠᱩᱥᱤᱜᱼᱟ᱾ ᱵᱟᱢ ᱵᱤᱨᱳᱫᱷᱮᱭᱟ ᱟᱢ, ᱟᱵᱚᱭᱤᱡ ᱠᱟᱱᱟᱭ ᱛᱚ᱾ ᱢᱟᱱᱮ 81ᱴᱤ ᱢᱟᱥᱴᱚᱨᱮ ᱵᱟᱦᱟᱞᱤ ᱮᱢᱟᱭ, ᱢᱟᱱᱮ 81 ᱜᱩᱱᱟ 4, 81 ᱜᱩᱱᱟ 4, ᱟᱹᱵᱤᱱ ᱡᱚᱲᱟᱣ ᱵᱤᱱ ᱱᱩᱱᱟᱹᱜ ᱯᱚᱨᱤᱵᱟᱨᱟᱜ ᱩᱱᱠᱩᱣᱟᱜ ᱤᱠᱳᱱᱚᱢᱤᱠᱟᱞ ᱰᱮᱵᱷᱞᱚᱯᱢᱮᱱᱴ ᱦᱩᱭᱩᱜᱼᱟ᱾ ᱟᱫᱚ ᱟᱵᱚ ᱫᱚ ᱮᱱ ᱨᱮᱦᱚᱸ ᱵᱚᱱ ᱨᱟᱹᱥᱠᱟᱹᱜᱼᱟ ᱟᱨ ᱵᱚᱱ ᱱᱮᱣᱛᱟ ᱠᱟᱛᱮᱫ ᱵᱟᱦᱟ ᱢᱟᱞᱟ ᱵᱚᱱ ᱟᱨᱟᱣ ᱫᱟᱲᱮᱭᱟᱭᱟ᱾ ᱱᱩᱱᱟᱹᱜ ᱵᱷᱟᱹᱜᱤ ᱵᱚᱱ ᱩᱭᱦᱟᱹᱨ ᱫᱟᱲᱮᱭᱟᱜᱼᱟ᱾ ᱛᱤᱱᱟᱹᱜ ᱱᱟᱯᱟᱭ ᱦᱚᱲ ᱠᱟᱱᱟ ᱵᱚᱱ, ᱦᱮᱸ ᱪᱮ? ᱛᱤᱱᱟᱹᱜ ᱱᱟᱯᱟᱭ ᱦᱚᱲ ᱠᱟᱱᱟ ᱵᱚᱱ᱾ ᱟᱹᱞᱤᱧ ᱫᱚᱞᱤᱧ ᱵᱟᱹᱲᱤᱡ ᱦᱚᱲ ᱠᱟᱱᱟ, ᱪᱮᱫᱟᱜ ᱥᱮ ᱟᱹᱞᱤᱧ ᱫᱚ ᱱᱚᱣᱟ ᱠᱚ ᱥᱟᱣᱟᱞ ᱞᱤᱧ ᱨᱟᱠᱟᱵᱟ᱾ ᱟᱹᱞᱤᱧ ᱫᱚ ᱱᱚᱣᱟ ᱥᱟᱣᱟᱞ ᱞᱤᱧ ᱨᱟᱠᱟᱵ ᱛᱮ ᱟᱹᱞᱤᱧ ᱫᱚᱞᱤᱧ ᱵᱟᱹᱲᱤᱡ ᱦᱚᱲ ᱠᱟᱱᱟ᱾ ᱟᱨ ᱡᱟᱦᱟᱸᱭ ᱡᱩᱫᱤ ᱚᱱᱮ ᱚᱱᱠᱟᱭᱟᱭ, ᱵᱟᱹᱲᱤᱡ ᱨᱮᱦᱚᱸᱭ ᱩᱱᱤ ᱴᱷᱤᱠ ᱜᱮᱭᱟ, ᱮᱱᱠᱷᱟᱱ ᱫᱚ ᱩᱱᱠᱩ ᱫᱚᱠᱚ ᱱᱟᱯᱟᱭ ᱦᱚᱲ ᱠᱟᱱᱟ᱾ ᱟᱫᱚ ᱛᱮᱦᱮᱧ ᱱᱚᱣᱟ ᱥᱚᱢᱟᱡᱽ ᱵᱤᱪᱟᱹᱨ ᱦᱩᱭᱩᱜᱼᱟ, ᱵᱮᱥ ᱟᱨ ᱵᱟᱹᱲᱤᱡ, ᱵᱮᱥ ᱟᱨ ᱵᱟᱹᱲᱤᱡ ᱠᱟᱹᱢᱤᱭᱟ ᱦᱚᱲ ᱪᱤᱱᱦᱟᱹᱣ᱾ ᱟᱨ ᱡᱩᱫᱤ ᱱᱚᱣᱟ ᱦᱚᱲ ᱪᱤᱱᱦᱟᱹᱣ ᱵᱟᱵᱚᱱ ᱜᱟᱱᱟ, ᱦᱚᱲ ᱵᱟᱪᱷᱚᱱ ᱵᱟᱵᱚᱱ ᱜᱟᱱᱟ, ᱮᱱᱠᱷᱟᱱ ᱫᱚ ᱱᱮᱛᱟᱨ ᱦᱟᱴ ᱫᱚ ᱪᱮᱫ, ᱚᱠᱟ ᱦᱟᱴ ᱨᱮᱦᱚᱸ ᱟᱵᱚᱣᱟᱜ ᱫᱚ ᱪᱮᱫ ᱦᱚᱸ ᱵᱟᱭ ᱪᱟᱞᱟᱜᱼᱟ᱾ ᱱᱮᱛᱟᱨ ᱦᱟᱴ ᱥᱠᱩᱞ ᱩᱱᱟᱹᱜ ᱢᱟᱱᱮ ᱢᱚᱰᱮᱞ ᱥᱠᱩᱞ ᱠᱟᱱᱟ᱾ ᱟᱨᱮ ᱢᱚᱰᱮᱞ ᱥᱠᱩᱞ ᱢᱟ ᱥᱠᱩᱞ, ᱟᱹᱵᱤᱱ ᱦᱟᱴ ᱨᱮᱦᱚᱸ ᱵᱟᱹᱵᱤᱱ, ᱚᱱᱟ ᱡᱟᱦᱟᱸ ᱡᱮ ᱵᱟᱡᱟᱨ ᱦᱟᱴ ᱨᱮᱱᱟᱜ ᱨᱮᱦᱚᱸ ᱛᱚ ᱟᱹᱵᱤᱱ ᱵᱟᱹᱵᱤᱱ ᱧᱟᱢᱮᱜᱼᱟ᱾ ᱚᱱᱟ ᱵᱟᱡᱟᱨ ᱦᱟᱴ ᱨᱮ ᱡᱟᱭᱜᱟ ᱢᱤᱫᱴᱤᱡ ᱜᱟᱱ ᱟᱵᱚ ᱟᱹᱞᱩ ᱯᱮᱸᱭᱟᱡᱽ ᱟᱹᱠᱷᱨᱤᱧ ᱠᱚᱵᱤᱱ ᱧᱟᱢ ᱠᱚᱣᱟ? ᱥᱚᱨᱠᱟᱨ ᱢᱟ ᱟᱹᱰᱤ ᱜᱟᱱ ᱛᱟᱭ ᱤᱭᱟᱹ ᱢᱮᱱᱟᱜᱼᱟ, ᱯᱨᱚᱵᱷᱤᱡᱚᱱ ᱢᱮᱱᱟᱜᱼᱟ, ᱟᱹᱫᱤᱵᱟᱹᱥᱤ ᱠᱚ ᱱᱚᱣᱟ ᱞᱟᱵᱷ ᱞᱮ ᱮᱢ ᱞᱟᱹᱜᱤᱫ, ᱦᱟᱱᱟ ᱞᱟᱵᱷ ᱮᱢ ᱠᱟᱛᱮ ᱟᱨᱛᱷᱤᱠ ᱨᱩᱯ ᱛᱮ ᱟᱹᱞᱤᱧ ᱞᱤᱧ ᱩᱱᱤ ᱞᱤᱧ ᱢᱟᱱᱮ ᱰᱮᱵᱷᱞᱚᱯ ᱮᱭᱟ, ᱢᱟᱲᱟᱝ ᱮᱭᱟ, ᱞᱟᱦᱟᱭᱮᱭᱟ᱾ ᱞᱮᱠᱤᱱ ᱱᱚᱝᱠᱟᱱᱟᱜ ᱛᱟᱭ ᱚᱠᱟ ᱨᱮᱞᱤᱧ ᱧᱮᱞ ᱧᱟᱢᱮᱫᱼᱟ? ᱵᱟᱹᱱᱩᱜ ᱟᱱᱟ᱾ ᱛᱮᱦᱮᱧ ᱟᱹᱰᱤ ᱥᱚᱨᱠᱟᱨ ᱟᱨᱛᱷᱤᱠ ᱨᱩᱯ ᱛᱮ ᱵᱤᱠᱟᱥ ᱞᱟᱹᱜᱤᱫ ᱮ ᱠᱟᱹᱢᱤ ᱟᱠᱟᱫᱼᱟᱭ ᱢᱤᱫᱴᱤᱡ ᱜᱟᱱ, ᱩᱱᱤ ᱴᱷᱮᱱ ᱯᱚᱞᱤᱥᱤ ᱵᱟᱹᱱᱩᱜ ᱟᱱᱟᱝ ᱛᱟᱭ᱾ ᱟᱨᱮ ᱜᱟᱰᱟ ᱨᱮᱱᱟᱜ ᱜᱤᱛᱤᱞ ᱴᱮᱱᱰᱟᱨ ᱦᱚᱸ ᱵᱟᱭ ᱮᱢᱚᱜᱼᱟᱭ᱾ ᱦᱮᱢᱟᱱᱛ ᱥᱚᱨᱮᱱ ᱢᱟ ᱢᱮᱱ ᱞᱮᱫ 9 ᱠᱟᱨᱳᱲ ᱦᱟᱹᱨᱤᱡ ᱨᱮᱱᱟᱜ ᱟᱹᱛᱩ ᱚᱲᱟᱜ ᱨᱮᱱᱟᱜ ᱡᱟᱦᱟᱸ ᱜᱮ ᱠᱟᱹᱢᱤ ᱦᱚᱨᱟ ᱨᱮᱱᱟᱜ ᱴᱮᱱᱰᱟᱨ ᱟᱹᱫᱤᱵᱟᱹᱥᱤ ᱰᱟᱭᱨᱮᱠᱴ ᱤᱧ ᱮᱢᱟ ᱠᱚᱣᱟ᱾ ᱱᱚᱰᱮ 1 ᱞᱟᱠᱷ ᱨᱮᱱᱟᱜ ᱵᱟᱭ ᱧᱟᱢᱚᱜ ᱠᱟᱱᱟ ᱴᱮᱱᱰᱟᱨ᱾ ᱟᱹᱵᱤᱱ ᱵᱤᱱ ᱧᱟᱢᱟ? ᱟᱹᱵᱤᱱ ᱚᱠᱟ ᱠᱷᱚᱱ ᱵᱤᱱ ᱞᱟᱦᱟᱜᱼᱟ? ᱟᱹᱵᱤᱱ ᱴᱷᱮᱱ ᱩᱱᱟᱹᱜ ᱮᱥᱮᱴ ᱜᱮ ᱛᱟᱹᱵᱤᱱ ᱵᱟᱹᱱᱩᱜ ᱟᱱᱟ᱾ ᱟᱨᱮ ᱜᱚᱵᱷᱚᱨᱱᱢᱮᱱᱴ ᱞᱳᱱ ᱦᱚᱸ ᱵᱟᱭ ᱮᱢᱚᱜ ᱠᱟᱱᱟ ᱟᱹᱫᱤᱵᱟᱹᱥᱤ᱾ ᱦᱚᱞᱟ ᱧᱮᱞ ᱮᱱᱟ, ᱟᱨ ᱞᱳᱱ ᱮᱢ ᱞᱟᱹᱜᱤᱫ ᱫᱚ ᱡᱟᱦᱟᱸ ᱵᱷᱚᱜᱽᱱᱟᱰᱤ ᱨᱮ ᱪᱟᱞᱟᱣ ᱞᱮᱱᱟ, ᱵᱷᱚᱜᱽᱱᱟᱰᱤ ᱨᱮ ᱥᱮᱱ ᱠᱟᱛᱮ ᱟᱭᱢᱟ ᱠᱤᱪᱷᱩ ᱜᱮᱭ ᱢᱮᱱ ᱠᱮᱫᱟ᱾ ᱟᱨ ᱡᱟᱹᱥᱛᱤ ᱠᱟᱭᱛᱮ ᱟᱡ ᱡᱮᱞ ᱮ ᱥᱮᱱ ᱞᱮᱱᱟ ᱟᱨ ᱟᱡ ᱪᱮᱛᱟᱱ ᱨᱮ ᱡᱟᱦᱟᱸ ᱠᱚ ᱱᱟᱦᱟᱪᱟᱨ ᱦᱩᱭᱩᱜ ᱠᱟᱱ ᱫᱚ, ᱱᱚᱣᱟ ᱠᱚ ᱵᱟᱠᱷᱨᱟ ᱛᱮ ᱢᱮᱱ ᱠᱮᱫᱟ᱾ ᱢᱮᱱᱠᱷᱟᱱ ᱟᱵᱚᱨᱮᱱ ᱵᱤᱨ ᱵᱟᱱᱴᱟ, ᱟᱵᱚᱣᱟᱜ ᱩᱛᱱᱟᱹᱣ ᱚᱠᱟ ᱞᱮᱠᱟ ᱦᱩᱭᱩᱜᱼᱟ, ᱱᱚᱣᱟ ᱨᱮᱱᱟᱜ ᱩᱱᱟᱹᱜ ᱮᱠᱴᱟ ᱡᱷᱟᱞᱟᱠ ᱵᱟᱝ ᱧᱮᱞ ᱞᱮᱱᱟ, ᱵᱟᱭ ᱵᱟᱠᱷᱮᱲ ᱞᱮᱜᱼᱟ᱾ ᱪᱮᱫ ᱵᱮᱱ ᱢᱮᱱᱟ? ᱟᱡ ᱮ ᱵᱟᱲᱟᱭᱟ ᱛᱚ, ᱟᱹᱫᱤᱵᱟᱹᱥᱤ ᱥᱟᱱᱛᱟᱲ ᱜᱟᱛᱟᱠ ᱫᱚ ᱟᱹᱰᱤ ᱠᱚ ᱨᱤᱞᱟᱹᱢᱟᱞᱟ, ᱟᱹᱰᱤ ᱥᱚᱨᱮᱥ ᱦᱚᱲ ᱠᱟᱱᱟ ᱠᱚ᱾ ᱯᱚᱞᱤᱴᱤᱠᱥ ᱵᱟᱠᱚ ᱵᱩᱡᱷᱟᱹᱣ ᱫᱟᱲᱮᱭᱟᱜᱼᱟ᱾ ᱯᱚᱞᱤᱴᱤᱠᱥ ᱵᱟᱝ ᱠᱚ ᱵᱩᱡᱷᱟᱹᱣ ᱫᱟᱲᱮᱭᱟᱜ ᱠᱷᱟᱹᱛᱤᱨ ᱛᱮ ᱩᱱᱤ ᱫᱚ ᱟᱡᱟᱜ ᱜᱮ ᱞᱟᱹᱭ ᱠᱮᱜᱼᱟᱭ ᱡᱮ ᱤᱧ ᱱᱟᱦᱟᱜ ᱟᱨᱦᱚᱸ ᱠᱚ ᱡᱤᱦᱚᱞᱤᱧᱟ᱾ ᱢᱟᱱᱮ ᱥᱮᱱᱴᱤᱢᱮᱱᱴ ᱮ ᱪᱮᱫ ᱞᱮᱠᱟᱭ ᱠᱮᱥᱮᱜᱼᱟ, ᱢᱟᱱᱮ ᱟᱨᱦᱚᱸ ᱠᱚ ᱡᱤᱦᱚᱞ ᱫᱟᱲᱮᱭᱟᱹᱧᱟ ᱯᱩᱸᱡᱤᱯᱟᱹᱛᱤ ᱠᱚ ᱟᱨ ᱱᱚᱰᱮ ᱫᱤᱠᱩ ᱯᱟᱹᱴᱤ ᱠᱚ᱾ ᱟᱡᱟᱜ ᱜᱮ ᱱᱟᱦᱟᱜ ᱩᱱᱤ ᱫᱚ ᱚᱥᱩᱵᱤᱫᱷᱟᱭ ᱞᱟᱹᱭᱮᱜᱼᱟ᱾ ᱞᱮᱠᱤᱱ ᱛᱮᱦᱮᱧ ᱥᱤᱫᱩ ᱢᱩᱨᱢᱩ, ᱠᱟᱹᱱᱦᱩ ᱢᱩᱨᱢᱩ ᱵᱚᱝᱥᱚᱡᱽ ᱨᱮᱱ, ᱩᱱᱠᱩ ᱨᱮᱱ ᱠᱷᱟᱱᱫᱟᱱ ᱨᱮᱱ ᱪᱮᱫ ᱚᱵᱚᱥᱛᱷᱟ ᱨᱮ ᱢᱮᱱᱟᱜ ᱠᱚᱣᱟ, ᱚᱱᱟ ᱨᱮᱱᱟᱜ ᱫᱚ ᱵᱟᱭ ᱞᱟᱹᱭᱟ᱾ ᱚᱱᱟᱢ ᱪᱟᱞᱟᱣ ᱟᱠᱟᱱᱟ, ᱢᱟᱲᱟᱝ ᱫᱚ ᱚᱱᱟ ᱞᱟᱹᱭ ᱫᱚᱨᱠᱟᱨ ᱛᱟᱦᱮᱸ ᱠᱟᱱᱟ ᱪᱮ, ᱩᱱᱠᱩ ᱥᱚᱝᱨᱚᱠᱷᱚᱱ ᱞᱟᱹᱜᱤᱫ, ᱩᱱᱠᱩ ᱥᱩᱨᱚᱠᱪᱷᱟ ᱞᱟᱹᱜᱤᱫ, ᱩᱱᱠᱩ ᱞᱟᱦᱟᱜ ᱞᱟᱹᱜᱤᱫ᱾ ᱮᱠᱟᱞ, ᱞᱟᱦᱟ ᱚᱱᱟ ᱞᱟᱹᱭ ᱫᱚᱨᱠᱟᱨ ᱛᱟᱦᱮᱸ ᱠᱟᱱᱟ᱾ ᱥᱮᱨᱢᱟ ᱱᱚᱣᱟ ᱠᱚ ᱠᱟᱛᱷᱟ ᱜᱮ ᱢᱚᱱᱰᱚᱞ ᱢᱩᱨᱢᱩ, ᱥᱤᱫᱩ ᱠᱟᱹᱱᱦᱩ ᱵᱚᱝᱥᱚᱡᱽ ᱨᱮᱱ ᱢᱚᱱᱰᱚᱞ ᱢᱩᱨᱢᱩ ᱱᱚᱣᱟ ᱠᱚ ᱠᱟᱛᱷᱟ ᱜᱮ ᱨᱟᱠᱟᱵ ᱞᱮᱫᱟ ᱞᱟᱦᱟ ᱥᱮᱨᱢᱟ, ᱪᱟᱞᱟᱣᱮᱱ ᱥᱮᱨᱢᱟ, ᱡᱮ ᱜᱚᱢᱠᱮ, ᱟᱞᱮᱭᱟᱜ ᱨᱳᱡᱽᱜᱟᱨ ᱫᱚᱨᱠᱟᱨ ᱠᱟᱱᱟ, ᱟᱞᱮᱭᱟᱜ ᱱᱚᱠᱨᱤ ᱵᱟᱹᱠᱨᱤ ᱫᱚᱨᱠᱟᱨ ᱠᱟᱱᱟ᱾ ᱟᱫᱚ ᱱᱚᱣᱟ ᱠᱚᱨᱮ ᱩᱱᱤ ᱚᱱᱠᱟ ᱨᱮᱥᱯᱚᱱᱥ ᱵᱟᱭ ᱮᱢ ᱟᱠᱟᱫᱟ ᱫᱤᱱ ᱠᱟᱞᱚᱢ ᱦᱚᱸ᱾ ᱧᱮᱞ ᱟᱠᱟᱱᱟ, ᱥᱚᱨᱟᱥᱚᱨᱤ ᱢᱮᱱ ᱟᱠᱟᱫᱟ ᱡᱮ ᱱᱚᱠᱨᱤ ᱯᱮ ᱠᱷᱚᱡᱚᱜ ᱠᱷᱟᱱ ᱦᱟᱸᱜ ᱯᱮ ᱟᱨᱚ ᱮᱴᱟᱜ ᱡᱟᱭᱜᱟ ᱨᱮ ᱯᱳᱥᱴᱤᱝ ᱯᱮ ᱠᱷᱚᱡᱚᱜᱼᱟ, ᱟᱨ ᱱᱚᱝᱠᱟ ᱯᱮ ᱠᱷᱚᱡᱚᱜᱼᱟ, ᱦᱟᱱᱠᱟ ᱠᱷᱚᱡᱚᱜᱼᱟ ᱯᱮ, ᱱᱚᱝᱠᱟᱱᱟᱜ ᱠᱟᱛᱷᱟ ᱠᱚᱦᱚᱸ ᱨᱟᱠᱟᱵ ᱦᱮᱡ ᱞᱮᱱᱟ ᱫᱤᱱ ᱠᱟᱞᱚᱢ᱾ ᱟᱫᱚ ᱟᱹᱞᱤᱧ ᱫᱚ ᱚᱱᱟ ᱛᱮᱞᱤᱧ ᱢᱮᱛᱟ ᱠᱚᱣᱟ ᱪᱮᱫ, ᱟᱹᱵᱤᱱ ᱥᱟᱱᱛᱟᱲ ᱠᱚ ᱢᱟᱡᱷᱮ ᱢᱟᱡᱷᱮ ᱟᱹᱞᱤᱧ ᱨᱟᱹᱜᱤ ᱦᱚᱸ ᱵᱩᱡᱷᱟᱹᱣ ᱟᱹᱞᱤᱧ ᱟᱨ ᱢᱮᱢᱮᱱ ᱦᱚᱸ ᱥᱟᱱᱟ ᱞᱤᱧᱟ᱾ ᱟᱵᱚ ᱫᱚ ᱵᱩᱡᱷᱟᱹᱱ ᱚᱱᱟ ᱟᱠᱟᱞ ᱜᱮ ᱛᱟᱵᱚᱱ ᱵᱟᱹᱱᱩᱜ ᱟᱱᱟ᱾ ᱟᱹᱠᱤᱞ ᱵᱟᱠᱚ ᱢᱮᱱᱟ ᱥᱟᱱᱛᱟᱲ ᱛᱮ, ᱟᱹᱠᱤᱞ ᱜᱮᱭᱟᱱ ᱛᱤᱥ ᱛᱟᱵᱚᱱ ᱦᱤᱡᱩᱜᱼᱟ, ᱚᱱᱟ ᱟᱹᱰᱤ ᱢᱩᱥᱠᱤᱞ ᱜᱮᱭᱟ᱾ ᱟᱹᱵᱤᱱ ᱫᱚ ᱱᱚᱝᱠᱟ ᱜᱮᱠᱚ ᱮᱲᱮ ᱵᱤᱱᱟ, ᱵᱤᱨᱥᱟ ᱢᱩᱱᱰᱟ ᱱᱚᱰᱮ ᱦᱚᱸ ᱚᱱᱠᱟ ᱜᱮ, ᱠᱷᱩᱸᱴᱤ ᱨᱮᱦᱚᱸ ᱚᱱᱠᱟ ᱜᱮᱠᱚ ᱮᱲᱮᱭᱮᱫ ᱠᱚᱣᱟ᱾ ᱟᱨᱮ ᱵᱷᱟᱭ, ᱢᱤᱫᱴᱤᱡ ᱯᱚᱨᱤᱵᱟᱨ ᱨᱮᱱ ᱟᱢ ᱱᱚᱠᱨᱤ ᱵᱟᱢ ᱮᱢ ᱫᱟᱲᱮᱭᱟᱠᱚ ᱠᱟᱱᱟ, ᱫᱩᱱᱤᱭᱟᱹ ᱵᱟᱦᱟᱨ ᱨᱮᱱ ᱫᱚᱢ ᱮᱢ ᱫᱟᱲᱮᱭᱟᱠᱚ ᱠᱟᱱᱟ᱾ ᱯᱷᱳᱨᱛᱷ ᱜᱨᱮᱰ ᱨᱮ ᱢᱟᱲᱟᱝ ᱵᱟᱦᱟᱞᱤᱭᱮ ᱢᱮᱥᱮ, ᱛᱟᱭᱱᱚᱢ ᱯᱨᱚᱢᱳᱥᱚᱱᱚᱜᱼᱟᱭ, ᱮᱢᱟᱱᱚᱜᱼᱟ, ᱡᱟᱦᱟᱸ ᱜᱮ ᱢᱤᱫᱴᱤᱡ ᱟᱡᱟᱜ ᱚᱲᱟᱜ ᱨᱮᱱᱟᱜ ᱯᱟᱨᱤᱵᱟᱨᱤᱠ ᱢᱤᱫᱴᱤᱡ ᱟᱨᱛᱷᱤᱠ ᱛᱚ ᱥᱛᱷᱤᱛᱤ ᱴᱷᱤᱠᱚᱜᱼᱟ᱾ ᱦᱮᱸ? ᱟᱨᱮ, ᱵᱤᱥᱮᱥ ᱯᱨᱚᱵᱷᱤᱡᱚᱱ ᱢᱮᱱᱟᱜᱼᱟ᱾ ᱟᱡ ᱡᱟᱦᱟᱸ ᱵᱤᱵᱷᱟᱜᱽ ᱨᱮᱜᱮ ᱟᱡ ᱱᱚᱠᱨᱤ ᱮᱢ ᱫᱟᱲᱮᱭᱟᱜᱼᱟ, ᱵᱷᱮᱠᱮᱱᱥᱤ ᱚᱱᱟ ᱢᱮᱱᱟᱜᱼᱟ, ᱛᱟᱦᱮᱱ ᱜᱮᱭᱟ᱾ ᱩᱱᱟᱹᱜ ᱞᱟᱠᱷ ᱵᱷᱮᱠᱮᱱᱥᱤ ᱢᱮᱱᱟᱜᱼᱟ ᱡᱷᱟᱲᱠᱷᱚᱸᱰ ᱨᱮ᱾ ᱵᱤᱡᱽᱞᱤ ᱵᱤᱵᱷᱟᱜᱽ ᱨᱮ ᱢᱮᱱᱟᱜᱼᱟ, ᱡᱚᱞ ᱥᱚᱝᱥᱟᱫᱷᱚᱱ ᱵᱤᱵᱷᱟᱜᱽ ᱨᱮ ᱢᱮᱱᱟᱜᱼᱟ, PhD ᱵᱤᱵᱷᱟᱜᱽ ᱨᱮ ᱢᱮᱱᱟᱜᱼᱟ, RU ᱨᱮ ᱢᱮᱱᱟᱜᱼᱟ᱾ ᱪᱮᱫ ᱵᱤᱵᱷᱟᱜᱽ ᱨᱮ ᱱᱚᱠᱨᱤ ᱵᱟᱹᱱᱩᱜ ᱟᱱᱟ, ᱚᱱᱠᱟᱱ ᱥᱟᱣᱟᱞ ᱜᱮ ᱵᱟᱹᱱᱩᱜ ᱟᱱᱟ᱾ ᱢᱟᱱᱮ ᱵᱤᱨᱥᱟ ᱢᱩᱱᱰᱟ ᱡᱟᱦᱟᱸ ᱢᱤᱫᱴᱤᱡ ᱱᱩᱭᱟᱜ ᱨᱳᱞ ᱢᱚᱰᱮᱞ ᱠᱟᱱᱟᱭ ᱯᱩᱨᱟᱹ ᱣᱟᱨᱞᱰ ᱨᱤᱱᱤᱡ, ᱱᱩᱭᱟᱜ ᱯᱷᱮᱢᱮᱞᱤ ᱣᱟᱞᱟ ᱦᱚᱸ ᱠᱚ ᱵᱟᱨ ᱵᱟᱨ ᱠᱚ ᱢᱮᱛᱟᱭᱟ, ᱯᱨᱚᱫᱷᱟᱱ ᱢᱚᱱᱛᱨᱤ ᱦᱚᱸ ᱱᱚᱣᱟ ᱧᱩᱛᱩᱢ ᱛᱮ ᱨᱟᱡᱽᱱᱤᱛᱤᱭᱮᱜᱼᱟ᱾ ᱟᱨ ᱟᱵᱚ ᱡᱷᱟᱲᱠᱷᱚᱸᱰ ᱨᱮᱱ ᱦᱚᱸ ᱥᱟᱱᱟᱢ ᱯᱚᱞᱤᱴᱤᱥᱤᱭᱟᱱ ᱠᱚ ᱵᱤᱨᱥᱟ ᱢᱩᱱᱰᱟ ᱟᱨ ᱥᱤᱫᱩ ᱠᱟᱹᱱᱩᱣᱟᱜ ᱧᱩᱛᱩᱢ ᱛᱮᱠᱚ ᱯᱚᱞᱤᱴᱤᱠᱥ ᱮᱫ᱾ ᱞᱮᱠᱤᱱ ᱩᱱᱠᱩ ᱨᱮᱱ ᱯᱷᱮᱢᱮᱞᱤᱭᱟᱜ ᱤᱫᱤ ᱠᱟᱛᱮ ᱫᱚ ᱪᱤᱱᱛᱟᱹ ᱵᱤᱪᱟᱹᱨ ᱫᱚ ᱵᱟᱹᱱᱩᱜ ᱛᱟᱠᱚᱣᱟ ᱚᱠᱚᱭᱟᱜ᱾ ᱱᱚᱣᱟ ᱠᱟᱱᱟ ᱟᱹᱰᱤ ᱪᱤᱱᱛᱟᱹ ᱨᱮᱱᱟᱜ ᱠᱟᱛᱷᱟ ᱠᱟᱱᱟ᱾ ᱟᱨ ᱟᱹᱫᱤᱵᱟᱹᱥᱤ ᱟᱵᱚ ᱰᱤᱥᱟᱭᱤᱰ ᱵᱟᱵᱚᱱ ᱫᱟᱲᱮᱭᱟᱜᱼᱟ, ᱱᱤᱭᱟᱹ ᱫᱷᱟᱣ ᱫᱚ ᱵᱟᱝᱟ, ᱟᱜᱼᱥᱟᱨ ᱜᱮ ᱱᱤᱭᱟᱹ ᱫᱷᱟᱣ ᱫᱚ᱾ ᱤᱱᱟᱹᱠᱷᱟᱱ ᱡᱟᱦᱟᱸᱭ ᱦᱚᱲ ᱱᱚᱣᱟᱭ ᱢᱮᱱᱟ, ᱱᱤᱭᱟᱹ ᱫᱷᱟᱣ ᱫᱚ ᱟᱜᱼᱥᱟᱨ ᱜᱮ, ᱵᱤᱡᱮᱯᱤ ᱟᱹᱰᱤ ᱠᱚᱪᱞᱚᱱ ᱟᱠᱟᱫ ᱵᱚᱱᱟᱭ᱾ ᱮᱭᱟ, ᱵᱤᱡᱮᱯᱤ ᱡᱟᱦᱟᱸᱭ ᱠᱟᱹᱢᱤ ᱠᱟᱱᱟ, ᱚᱱᱟ ᱜᱮᱛᱚ ᱡᱮᱮᱢᱮᱢ ᱦᱚᱸᱭ ᱠᱟᱹᱢᱤ ᱠᱟᱱᱟᱭ᱾ ᱟᱹᱞᱤᱧ ᱡᱟᱢᱥᱮᱫᱽᱯᱩᱨ ᱯᱩᱨᱵᱤ ᱥᱤᱝᱵᱷᱩᱢ ᱨᱤᱱᱤᱡ ᱠᱟᱱᱟᱞᱤᱧ, ᱟᱨ ᱱᱚᱰᱮ ᱵᱤᱡᱮᱯᱤ ᱟᱹᱫᱤᱵᱟᱹᱥᱤ ᱟᱹᱛᱩ ᱪᱟᱵᱟ ᱞᱟᱹᱜᱤᱫ ᱛᱮ ᱤᱱᱴᱟᱨᱱᱮᱥᱱᱟᱞ ᱮᱭᱟᱨᱯᱳᱨᱴ ᱫᱷᱟᱞᱵᱷᱩᱝᱜᱟᱲ ᱨᱮ ᱵᱮᱱᱟᱣᱮᱫᱼᱟ᱾ ᱦᱮᱸ ᱪᱮ? ᱟᱫᱚ ᱤᱱᱟᱹ ᱠᱷᱟᱱ ᱟᱹᱫᱤᱵᱟᱹᱥᱤ ᱫᱚ ᱱᱤᱭᱟᱹ ᱫᱷᱟᱣ ᱫᱚᱠᱚ ᱢᱮᱱᱮᱫᱼᱟ, ᱵᱟᱝᱟ, ᱵᱤᱡᱮᱯᱤ ᱫᱚᱵᱚᱱ ᱦᱟᱨᱟᱣᱮᱭᱟ, ᱢᱳᱫᱤ ᱵᱚᱱ ᱦᱟᱨᱟᱣᱮᱭᱟ᱾ ᱟᱨ ᱱᱚᱛᱮ ᱡᱮᱮᱢᱮᱢ ᱮ ᱛᱤᱸᱜᱩ ᱟᱠᱟᱱᱟ ᱤᱱᱰᱤᱭᱟ ᱜᱟᱴᱵᱟᱱᱫᱷᱟᱱ ᱠᱷᱚᱱ, ᱟᱨ ᱩᱱᱤ ᱦᱚᱸᱭ ᱢᱮᱱᱮᱫᱼᱟ, ᱤᱧ ᱦᱚᱸ ᱤᱱᱴᱟᱨᱱᱮᱥᱱᱟᱞ ᱮᱭᱟᱨᱯᱳᱨᱴ ᱱᱚᱣᱟᱧ ᱵᱮᱱᱟᱣ ᱫᱟᱲᱮᱭᱟᱜ ᱠᱷᱟᱱ ᱤᱱᱴᱟᱨᱱᱮᱥᱱᱟᱞ ᱮᱭᱟᱨᱯᱳᱨᱴ ᱤᱧ ᱵᱮᱱᱟᱣ ᱦᱚᱪᱚᱭ ᱜᱮᱭᱟ᱾ ᱤᱱᱟᱹ ᱠᱷᱟᱱ ᱫᱚ ᱩᱱᱤ ᱫᱚ ᱪᱮᱫ ᱦᱟᱣᱟ ᱨᱮ ᱵᱮᱱᱟᱣᱟᱭ ᱪᱮ ᱚᱛ ᱨᱮ ᱵᱮᱱᱟᱣᱟᱭ? ᱵᱩᱡᱷᱟᱹᱣ ᱛᱟᱵᱚᱱ ᱧᱮᱞ ᱵᱤᱱ, ᱛᱤᱱᱟᱹᱜ ᱢᱟᱱᱮ ᱵᱚᱠᱟᱢᱤ ᱵᱩᱫᱽᱫᱷᱤ᱾ ᱢᱟᱱᱮ ᱵᱤᱡᱮᱯᱤ ᱦᱚᱸ ᱚᱱᱟᱜᱮ ᱠᱟᱹᱢᱤ ᱠᱟᱱᱟᱭ, ᱩᱱᱤ ᱫᱚ ᱵᱟᱢ ᱮᱢᱟᱜ ᱛᱟᱭᱟ᱾ ᱤᱧ ᱫᱚ ᱵᱤᱡᱮᱯᱤ ᱥᱚᱢᱚᱨᱛᱷᱚᱠ ᱫᱚᱧ ᱵᱟᱝ ᱠᱟᱱᱟ, ᱵᱤᱡᱮᱯᱤ ᱥᱚᱢᱚᱨᱛᱷᱚᱠ ᱫᱚᱞᱤᱧ ᱵᱟᱝ ᱠᱟᱱᱟ, ᱞᱮᱠᱤᱱ ᱢᱩᱫᱽᱫᱟ ᱵᱟᱵᱚᱱ ᱵᱩᱡᱷᱟᱹᱣᱟ᱾ ᱪᱮᱫ ᱞᱟᱹᱜᱤᱫ? ᱯᱟᱪᱷᱮᱫ ᱪᱚᱝ ᱟᱵᱚ ᱱᱩᱭ ᱯᱟᱪᱷᱮᱫ ᱪᱚ ᱰᱷᱮᱨᱮ ᱮᱢᱟ ᱵᱚᱱ ᱠᱟᱱ, ᱚᱱᱠᱟ ᱵᱩᱡᱷᱟᱹᱜᱼᱟ ᱛᱚ᱾ ᱢᱟᱱᱮ ᱩᱱᱤ ᱟᱹᱵᱤᱱ ᱵᱤᱥᱛᱷᱟᱯᱤᱛ ᱞᱟᱹᱜᱤᱫ ᱜᱮ ᱠᱟᱹᱢᱤᱭᱮᱫᱼᱟ, ᱯᱚᱞᱤᱥᱤ ᱢᱮᱱᱮᱜᱼᱟ, "ᱦᱟᱢ ᱮᱭᱟᱨᱯᱳᱨᱴ ᱵᱟᱱᱟᱭᱮᱸᱜᱮ, ᱦᱟᱢᱠᱳ ᱭᱟ ᱡᱟᱨᱩᱨᱤ ᱦᱮ ᱵᱤᱠᱟᱥ ᱠᱮ ᱞᱤᱭᱮ᱾" ᱡᱮᱮᱢᱮᱢ ᱮ ᱢᱮᱱᱮᱜᱼᱟ, "ᱤᱧ ᱦᱚᱸ ᱮᱭᱟᱨᱯᱳᱨᱴ ᱤᱧ ᱵᱮᱱᱟᱣᱟ᱾" ᱤᱱᱟᱹ ᱵᱟᱱᱟ ᱦᱚᱲᱟᱜ ᱜᱮᱛᱚ ᱢᱩᱫᱽᱫᱟ ᱢᱟ ᱢᱤᱫ ᱜᱮᱭᱟ᱾ ᱤᱱᱟᱹᱠᱷᱟᱱ ᱟᱹᱵᱤᱱ ᱪᱮᱫ ᱞᱮᱠᱟᱨᱮ ᱟᱹᱵᱤᱱ ᱱᱩᱭ ᱵᱟᱱᱟ ᱦᱚᱲ ᱵᱤᱱ ᱰᱤᱥᱟᱭᱤᱰ ᱠᱮᱫᱟ ᱵᱤᱱ, ᱵᱟᱝᱟ ᱡᱮᱮᱢᱮᱢ ᱫᱚ ᱴᱷᱤᱠ ᱜᱮᱭᱟ? ᱟᱹᱵᱤᱱ ᱢᱟ ᱞᱟᱹᱭ ᱵᱤᱱ, ᱪᱮᱫ ᱞᱮᱠᱟᱨᱮ ᱴᱷᱤᱠ ᱜᱮᱭᱟ? ᱟᱹᱫᱤᱵᱟᱹᱥᱤ ᱢᱟ ᱵᱟᱱᱟᱨ ᱜᱮᱠᱤᱱ ᱵᱤᱥᱛᱷᱟᱯᱤᱛ ᱠᱟᱱᱟ ᱫᱚ᱾ ᱮᱱᱠᱷᱟᱱ ᱱᱚᱜᱼᱚ ᱱᱚᱝᱠᱟ ᱟᱫᱚ ᱟᱹᱵᱤᱱ ᱛᱤᱥᱨᱟ ᱵᱤᱠᱚᱞᱯ ᱧᱮᱞ ᱦᱩᱭ ᱟᱵᱤᱱᱟ ᱪᱮ ᱵᱟᱝ? ᱮᱱᱠᱷᱟᱱ ᱛᱤᱥᱨᱟ ᱵᱤᱠᱚᱞᱯ ᱵᱤᱱ ᱧᱮᱞᱟ ᱪᱮ ᱵᱟᱝᱟ? ᱦᱳᱭ, ᱚᱱᱟ ᱟᱫᱚ ᱟᱵᱚ ᱦᱚᱲ ᱢᱩᱫᱽᱫᱟ ᱵᱟᱵᱚᱱ ᱴᱷᱤᱠᱟᱹᱭᱟ, ᱠᱮᱵᱚᱞ ᱢᱩᱫᱽᱨᱟ ᱵᱚᱱ ᱧᱮᱞᱟ᱾ ᱮᱠᱟᱞ, ᱮᱠᱟᱞ, ᱚᱱᱟ ᱛᱤᱥᱨᱟ ᱵᱤᱠᱚᱞᱯ ᱛᱟᱦᱞᱮ ᱪᱮᱫ ᱦᱩᱭ ᱫᱟᱲᱮᱭᱟᱜᱼᱟ? ᱵᱤᱡᱮᱯᱤ ᱢᱟ ᱱᱚᱝᱠᱟᱭ ᱥᱟᱥᱮᱛᱮᱫ ᱠᱚ, ᱟᱨ ᱵᱤᱡᱮᱯᱤ ᱨᱮᱦᱚᱸ ᱧᱮᱞᱚᱜ ᱠᱟᱱᱟ ᱱᱤᱛ ᱚᱸᱰᱮᱱᱤᱡ ᱡᱟᱦᱟᱸᱭ ᱱᱮᱛᱟ ᱵᱤᱯᱚᱠᱥ ᱢᱮᱱᱟᱭᱟ, ᱩᱱᱤ ᱫᱚ ᱠᱟᱱᱟᱭ ᱵᱟᱵᱩᱞᱟᱞ ᱢᱟᱨᱟᱱᱰᱤ ᱜᱚᱢᱠᱮ᱾ ᱩᱱᱤ ᱦᱚᱸ ᱟᱭᱢᱟ ᱨᱚᱠᱚᱢᱮ ᱠᱟᱹᱢᱤᱭᱮᱫᱟ, ᱡᱟᱦᱟᱸ ᱫᱚ ᱧᱮᱞᱚᱜ ᱠᱟᱱᱟ, ᱥᱳᱥᱟᱞ ᱢᱤᱰᱤᱭᱟ ᱛᱟᱞᱟᱛᱮ ᱧᱮᱞᱚᱜ ᱠᱟᱱᱟ ᱡᱮ ᱢᱤᱫᱴᱮᱱ ᱦᱤᱱᱫᱩᱛᱛᱚᱠᱚᱨᱚᱱ ᱨᱮᱱᱟᱜ ᱡᱟᱦᱟᱸ ᱯᱨᱚᱥᱮᱥ ᱪᱟᱹᱞᱩᱜ ᱠᱟᱱᱟ, ᱱᱚᱣᱟ ᱨᱮᱦᱚᱸ ᱢᱟᱭ ᱜᱚᱲᱚᱜ ᱠᱟᱱ ᱜᱮ᱾ ᱚᱱᱟ ᱥᱟᱶ ᱥᱟᱶᱛᱮ ᱡᱷᱟᱲᱠᱷᱚᱸᱰ ᱢᱩᱠᱛᱤ ᱢᱳᱨᱪᱟ ᱦᱚᱸᱭ ᱱᱚᱜᱼᱚ ᱱᱚᱝᱠᱟᱱᱟᱜ ᱮ ᱠᱟᱹᱢᱤᱭᱮᱫᱼᱟ᱾ ᱛᱟᱦᱞᱮ ᱠᱷᱟᱱ ᱫᱚ ᱚᱱᱟ ᱨᱮᱱᱟᱜ ᱵᱤᱠᱚᱞᱯᱚ ᱫᱚ ᱪᱮᱫ ᱦᱩᱭ ᱫᱟᱲᱮᱭᱟᱜᱼᱟ ᱡᱷᱟᱲᱠᱷᱚᱸᱰ ᱨᱮᱱ ᱦᱚᱲ ᱠᱚ ᱞᱟᱹᱜᱤᱫ ᱥᱮ ᱟᱹᱫᱤᱵᱟᱹᱥᱤ ᱠᱚ ᱞᱟᱹᱜᱤᱫ? ᱫᱮᱠᱷᱚ, ᱵᱤᱡᱮᱯᱤ ᱫᱚ ᱟᱡᱟᱜ ᱯᱚᱞᱤᱥᱤ, ᱩᱱᱤ ᱫᱚ ᱟᱡᱟᱜ ᱮᱡᱮᱱᱰᱟᱭ ᱠᱟᱹᱢᱤ ᱜᱮᱭᱟ᱾ ᱡᱮᱢᱮᱢ ᱫᱚ ᱟᱹᱫᱤᱵᱟᱹᱥᱤ ᱢᱮᱱ ᱞᱮᱠᱷᱟᱱ ᱫᱚ ᱪᱟᱞᱟᱜᱼᱟ ᱦᱩᱱᱟᱹᱝ, ᱢᱮᱱ ᱩᱱ ᱫᱚᱞᱤᱧ ᱵᱟᱲᱟᱭ ᱛᱟᱦᱮᱱᱚᱜ ᱟᱹᱫᱤᱵᱟᱹᱥᱤ ᱯᱟᱨᱴᱤ ᱢᱮᱱᱛᱮ᱾ ᱞᱮᱠᱤᱱ ᱢᱤᱫᱴᱤᱡ ᱦᱚᱸ ᱟᱹᱫᱤᱵᱟᱹᱥᱤ ᱞᱮᱠᱟᱱᱟᱜ ᱦᱤᱛ ᱠᱟᱹᱢᱤ ᱵᱟᱹᱱᱩᱜ ᱛᱟᱭᱟ᱾ ᱤᱱᱟᱹᱠᱷᱟᱱ ᱚᱱᱟ ᱛᱮᱞᱤᱧ ᱢᱮᱱᱟ ᱡᱮ ᱡᱷᱟᱲᱠᱷᱚᱸᱰ ᱢᱩᱠᱛᱤ ᱢᱳᱨᱪᱟ ᱯᱟᱨᱴᱤ ᱦᱚᱸ ᱟᱹᱫᱤᱵᱟᱹᱥᱤ ᱯᱟᱨᱴᱤ ᱫᱚ ᱵᱟᱭ ᱛᱟᱦᱮᱸᱭᱟ, ᱵᱟᱝ ᱠᱟᱱᱟ ᱱᱤᱛᱚᱜ ᱫᱚ᱾ ᱱᱤᱛᱚᱜ ᱫᱚ ᱟᱵᱚ ᱵᱤᱠᱚᱞᱯ ᱩᱭᱦᱟᱹᱨ ᱦᱩᱭ ᱟᱵᱚᱱᱟ᱾ ᱱᱤᱛᱚᱜ ᱡᱮᱢᱚᱱ ᱱᱟᱣᱟ ᱵᱤᱠᱚᱞᱯ ᱦᱤᱡᱩᱜ ᱠᱟᱱᱟ, ᱵᱷᱟᱨᱚᱛ ᱟᱹᱫᱤᱵᱟᱹᱥᱤ ᱯᱟᱨᱴᱤ, ᱱᱟᱣᱟ ᱟᱹᱫᱤᱵᱟᱹᱥᱤ ᱯᱟᱨᱴᱤ ᱵᱤᱠᱚᱞᱯ ᱢᱮᱱᱛᱮ ᱟᱵᱚ ᱱᱤᱛᱚᱜ ᱧᱮᱞ ᱦᱩᱭ ᱟᱵᱚᱱᱟ᱾ ᱱᱚᱣᱟ ᱫᱚ ᱯᱨᱚ ᱟᱹᱫᱤᱵᱟᱹᱥᱤ ᱯᱟᱨᱴᱤ ᱠᱟᱱᱟ, ᱯᱨᱚ ᱟᱹᱫᱤᱵᱟᱹᱥᱤ ᱱᱚᱣᱟ ᱵᱤᱪᱟᱹᱨ ᱫᱷᱟᱨᱟ ᱠᱟᱱᱟ᱾ ᱟᱫᱚ ᱟᱹᱞᱤᱧᱟᱜ ᱢᱮᱱ, ᱡᱩᱫᱤ ᱟᱢᱟᱜ ᱵᱤᱪᱟᱨ ᱫᱷᱟᱨᱟ, ᱦᱟᱨᱴᱵᱤᱴ ᱡᱩᱫᱤ ᱟᱹᱫᱤᱵᱟᱹᱥᱤᱭᱟᱜ ᱛᱟᱢ ᱵᱟᱹᱱᱩᱜ ᱟᱱᱟ, ᱤᱱᱟᱹ ᱠᱷᱟᱱ ᱫᱚ ᱟᱹᱫᱤᱵᱟᱹᱥᱤ ᱯᱨᱚᱛᱤ ᱫᱚ ᱵᱟᱢ ᱩᱭᱦᱟᱹᱨ ᱫᱟᱲᱮᱭᱟᱜᱼᱟ᱾ ᱚᱱᱟ ᱞᱟᱹᱜᱤᱫ ᱵᱟᱠᱚ ᱠᱟᱹᱢᱤ ᱫᱟᱲᱮᱭᱟᱜ ᱠᱟᱱᱟ, ᱡᱟᱦᱟᱸᱭ ᱯᱟᱨᱴᱤ ᱜᱮ ᱦᱤᱡᱩᱜ᱾ ᱢᱮᱱᱟ ᱡᱟᱦᱟᱸᱭ ᱥᱚᱢᱟᱡᱽ ᱡᱩᱫᱤ ᱨᱮᱸᱜᱮᱡ ᱜᱮ ᱛᱟᱦᱮᱱᱟᱭ, ᱩᱱᱤ ᱦᱚᱲ ᱫᱚ ᱴᱟᱴᱠᱟ, ᱩᱱᱤ ᱫᱚ ᱡᱟᱦᱟᱱᱟᱜ ᱛᱮᱜᱮ ᱮᱲᱮᱜ ᱜᱮᱭᱟᱭ ᱟᱨ ᱟᱹᱠᱷᱨᱤᱧᱚᱜ ᱜᱮᱭᱟᱭ᱾ ᱤᱱᱟᱹᱠᱷᱟᱱ ᱟᱵᱚ ᱫᱚ ᱡᱮᱛᱮ ᱠᱷᱚᱱ ᱞᱟᱦᱟ ᱫᱚ ᱟᱨᱛᱷᱤᱠ ᱨᱩᱯ ᱛᱮ ᱢᱚᱡᱽᱵᱩᱛᱚᱜ ᱨᱮᱱᱟᱜ ᱵᱚᱱ ᱵᱤᱪᱟᱹᱨ ᱞᱮᱜᱮ᱾ ᱟᱨ ᱟᱹᱞᱤᱧ ᱞᱤᱧ ᱢᱮᱱᱮᱫᱼᱟ, ᱟᱵᱚ ᱴᱷᱮᱱ ᱯᱚᱞᱤᱥᱤ ᱢᱮᱱᱟᱜᱼᱟ, 5 ᱥᱟᱞ ᱵᱚᱱ ᱠᱟᱹᱢᱤ ᱟᱠᱟᱫ ᱪᱮ ᱥᱚᱨᱠᱟᱨ ᱵᱟᱡᱮᱴ ᱟᱵᱚ ᱵᱚᱱ ᱮᱢᱟᱭᱟ, ᱥᱚᱨᱠᱟᱨ ᱠᱮ ᱵᱟᱡᱮᱴ ᱵᱚᱱ ᱮᱢᱟᱭᱟ᱾ ᱡᱷᱟᱲᱠᱷᱚᱸᱰ ᱥᱚᱨᱠᱟᱨᱟᱜ ᱵᱟᱡᱮᱴ ᱛᱟᱭ ᱛᱤᱱᱟᱹᱜ ᱢᱮᱱᱟᱜᱼᱟ? 10,500 ᱠᱟᱨᱳᱲ᱾ 10,500 ᱠᱟᱨᱳᱲ ᱥᱚᱨᱠᱟᱨ ᱵᱚᱱ ᱮᱢᱟᱭᱟ, ᱟᱵᱚᱣᱟᱜ ᱯᱩᱭᱥᱟᱹ ᱛᱮᱜᱮ ᱥᱚᱨᱠᱟᱨ ᱪᱟᱞᱟᱣ ᱫᱟᱲᱮᱭᱟᱜᱼᱟ᱾ ᱞᱮᱠᱤᱱ ᱟᱵᱚᱨᱮᱱ ᱵᱩᱫᱽᱫᱷᱤᱡᱤᱵᱤ ᱠᱚ ᱡᱟᱦᱟᱸᱭ ᱜᱮ ᱢᱮᱱᱟᱜ ᱠᱚ, ᱢᱟᱱᱮ ᱮᱰᱢᱤᱱᱤᱥᱴᱨᱮᱥᱚᱱ ᱨᱮ ᱢᱮᱱᱟᱜ ᱠᱚ, ᱭᱟ ᱪᱟᱹᱠᱨᱤ ᱵᱟᱹᱠᱨᱤ ᱵᱮᱝᱠ ᱠᱚᱨᱮ ᱭᱟ ᱤᱧᱡᱤᱱᱤᱭᱟᱨ ᱠᱚ ᱢᱮᱱᱟᱜ ᱠᱚ, ᱛᱮᱦᱮᱧ ᱦᱟᱹᱨᱤᱡ ᱵᱚᱱ ᱩᱭᱦᱟᱹᱨ ᱟᱠᱟᱫᱼᱟ ᱡᱮ ᱥᱚᱨᱠᱟᱨ ᱵᱟᱡᱮᱴ ᱮᱢ ᱠᱟᱛᱮ ᱟᱵᱚᱣᱟᱜ ᱠᱟᱹᱱᱩᱱ ᱵᱚᱱ ᱵᱮᱱᱟᱣ ᱦᱚᱪᱚᱭᱟ ᱟᱰᱟᱱᱤ ᱟᱢᱵᱟᱱᱤ ᱠᱚ ᱞᱮᱠᱟ? ᱟᱹᱞᱤᱧᱟᱜ ᱫᱚ ᱱᱚᱣᱟ ᱩᱭᱦᱟᱹᱨ ᱛᱟᱹᱞᱤᱧ ᱢᱮᱱᱟᱜᱼᱟ ᱠᱤ ᱟᱵᱚ ᱵᱚᱱ ᱫᱟᱲᱮᱭᱟᱜᱼᱟ᱾ ᱪᱮᱫᱟᱜ ᱵᱟᱵᱚᱱ ᱩᱭᱦᱟᱹᱨᱮᱜᱼᱟ? ᱡᱮᱛᱮᱭᱟᱜ ᱨᱤᱥᱳᱨᱥ ᱢᱮᱱᱟᱜᱼᱟ ᱟᱵᱚ ᱴᱷᱮᱱ ᱜᱮ, ᱚᱛ ᱦᱟᱥᱟ ᱢᱮᱱᱟᱜᱼᱟ, ᱢᱟᱨᱣᱟᱲᱤ ᱴᱷᱮᱱ ᱢᱟ ᱚᱛ ᱦᱟᱥᱟ ᱦᱚᱸ ᱵᱟᱹᱱᱩᱜ ᱟᱱᱟ᱾ ᱞᱮᱠᱤᱱ ᱛᱮᱦᱮᱧ ᱢᱟᱨᱣᱟᱲᱤ ᱠᱚ ᱛᱮᱦᱮᱧ ᱫᱤᱥᱚᱢ ᱠᱚ ᱪᱟᱞᱟᱣᱮᱜᱼᱟ ᱛᱚ᱾ ᱢᱟᱨᱣᱟᱲᱤᱭᱟᱜ ᱥᱴᱮᱱᱰᱟᱨᱰ ᱟᱵᱚ ᱠᱷᱚᱱ ᱵᱮᱥᱟ ᱛᱚ, ᱵᱟᱠᱚ ᱠᱚᱠᱚᱭ ᱠᱟᱱᱟ ᱛᱚ᱾ ᱢᱮᱱᱟ ᱠᱚ ᱡᱟᱦᱟᱸᱭᱟᱜ ᱴᱟᱠᱟ ᱯᱩᱭᱥᱟᱹ ᱢᱮᱱᱟᱜᱼᱟ, ᱢᱟᱱᱤ ᱯᱟᱣᱟᱨ, ᱩᱱᱤ ᱴᱷᱮᱱ ᱜᱮ ᱢᱟᱥᱟᱞ ᱯᱟᱣᱟᱨ ᱦᱚᱸ ᱦᱤᱡᱩᱜᱼᱟ, ᱟᱨ ᱩᱱᱤᱭᱟᱜ ᱜᱮ ᱫᱷᱚᱨᱚᱢ ᱦᱚᱸ ᱵᱟᱧᱪᱟᱜᱼᱟ, ᱟᱨ ᱩᱱᱤᱭᱟᱜ ᱜᱮ ᱨᱟᱡᱽᱱᱤᱛᱤ ᱪᱟᱞᱟᱜᱼᱟ᱾ ᱞᱮᱠᱤᱱ ᱟᱹᱫᱤᱵᱟᱹᱥᱤ ᱴᱷᱮᱱ ᱫᱚ ᱚᱱᱟ ᱡᱤᱱᱤᱥ ᱜᱮ ᱵᱟᱹᱱᱩᱜ ᱟᱱ ᱫᱚ᱾ ᱯᱩᱭᱥᱟᱹ ᱛᱟᱵᱮᱱ ᱵᱟᱹᱱᱩᱜ ᱟᱱᱟ, ᱤᱱᱟᱹᱠᱷᱟᱱ ᱥᱚᱨᱠᱟᱨ ᱪᱤᱠᱟ ᱵᱮᱱ ᱪᱟᱞᱟᱣᱮᱭᱟ? ᱥᱚᱨᱠᱟᱨ ᱪᱤᱠᱟ ᱵᱮᱱ ᱪᱟᱞᱟᱣᱮᱭᱟ? ᱥᱚᱨᱠᱟᱨ ᱪᱟᱞᱟᱣ ᱞᱟᱹᱜᱤᱫ ᱫᱚ ᱯᱩᱭᱥᱟᱹ ᱫᱚᱨᱠᱟᱨᱚᱜᱼᱟ᱾ ᱤᱱᱟᱹᱠᱷᱟᱱ ᱟᱵᱚᱨᱮᱱ ᱴᱷᱮᱱ ᱯᱩᱭᱥᱟᱹ ᱵᱟᱹᱱᱩᱜ ᱟᱱᱟ, ᱤᱱᱟᱹᱠᱷᱟᱱ ᱯᱩᱸᱡᱤᱯᱟᱹᱛᱤᱭᱟᱜ ᱯᱩᱭᱥᱟᱹ ᱛᱮ ᱪᱟᱞᱟᱣᱮᱭᱟ᱾ ᱯᱩᱸᱡᱤᱯᱟᱹᱛᱤᱭᱟᱜ ᱯᱩᱭᱥᱟᱹ ᱛᱮ ᱪᱟᱞᱟᱣᱟᱭ, ᱤᱱᱟᱹᱠᱷᱟᱱ ᱟᱹᱵᱤᱱᱟᱜ ᱮ ᱠᱟᱹᱢᱤᱭᱟᱭ? ᱱᱤᱦᱟᱹᱛᱤ ᱜᱮ ᱤᱱᱟᱹᱠᱷᱟᱱ ᱫᱤᱠᱩᱣᱟᱜ ᱟᱨ ᱩᱱᱠᱩ ᱵᱤᱡᱽᱱᱮᱥᱢᱮᱱᱟᱜ ᱮ ᱠᱟᱹᱢᱤᱭᱟ, ᱵᱟᱦᱨᱮ ᱨᱮᱱ ᱠᱚᱣᱟᱜ᱾ ᱚᱱᱟ ᱞᱟᱹᱜᱤᱫ ᱛᱮ ᱛᱮᱦᱮᱧ ᱫᱚ ᱟᱹᱫᱤᱵᱟᱹᱥᱤ ᱫᱚ ᱩᱱᱟᱹᱜ ᱥᱟᱞ ᱠᱷᱚᱱ, 76 ᱥᱟᱞ ᱠᱷᱚᱱ ᱠᱚᱱᱥᱴᱤᱴᱤᱭᱩᱥᱚᱱ ᱨᱮ 375 ᱨᱮ ᱴᱨᱟᱭᱵᱟᱞ ᱥᱟᱵ ᱯᱞᱟᱱ ᱢᱟᱢᱞᱟ ᱢᱮᱱᱟᱜᱼᱟ, ᱯᱩᱭᱥᱟᱹ ᱨᱮᱱᱟᱜ ᱢᱟᱢᱞᱟ ᱢᱮᱱᱟᱜᱼᱟ, ᱵᱤᱠᱟᱥ ᱨᱮᱱᱟᱜ ᱢᱟᱢᱞᱟ ᱢᱮᱱᱟᱜᱼᱟ᱾ ᱞᱮᱠᱤᱱ ᱱᱚᱣᱟ ᱯᱩᱭᱥᱟᱹ ᱨᱮᱱᱟᱜ ᱫᱚ ᱛᱮᱦᱮᱧ ᱦᱟᱹᱨᱤᱡ ᱵᱟᱝ ᱠᱚ ᱨᱚᱲ ᱫᱟᱲᱮᱭᱟᱜ ᱠᱟᱱᱟ᱾ ᱠᱟᱨᱚᱱ ᱦᱩᱭᱩᱜ ᱠᱟᱱᱟ, ᱱᱚᱣᱟ ᱨᱚᱲ ᱞᱟᱹᱜᱤᱫ ᱠᱟᱞᱮᱡᱟ ᱦᱚᱸ ᱫᱚᱨᱠᱟᱨ ᱠᱟᱱᱟ ᱟᱨ ᱟᱹᱫᱤᱵᱟᱹᱥᱤ ᱯᱨᱚᱛᱤ ᱤᱢᱟᱱᱫᱟᱨᱤ ᱦᱚᱸ ᱫᱚᱨᱠᱟᱨᱚᱜ, ᱚᱠᱟ ᱦᱚᱸ ᱵᱟᱹᱱᱩᱜ ᱟᱱᱟ᱾ ᱮᱠᱟᱞ, ᱮᱠᱟᱞ, ᱮᱠᱟᱞ᱾ ᱟᱨ ᱟᱵᱚᱨᱮᱱ ᱱᱩᱠᱩ ᱚᱞ ᱯᱟᱲᱦᱟᱣ ᱥᱤᱠᱷᱱᱟᱹᱛ ᱦᱚᱲ ᱢᱟ ᱰᱷᱮᱨ ᱞᱤᱧ ᱫᱚᱥ ᱠᱚᱣᱟ᱾ ᱠᱨᱤᱴᱤᱥᱟᱭᱤᱡ ᱫᱚᱠᱚ ᱠᱨᱤᱴᱤᱥᱟᱭᱤᱡᱟ, ᱞᱮᱠᱤᱱ ᱛᱤᱥ ᱦᱚᱸ ᱥᱚᱢᱟᱡᱽ ᱨᱮ ᱫᱩᱲᱩᱵ ᱠᱟᱛᱮ ᱱᱟᱯᱟᱭ ᱦᱚᱨ ᱰᱟᱦᱟᱨ ᱵᱟᱪᱷᱚᱱ ᱚᱰᱚᱠ ᱠᱟᱛᱮ, ᱱᱟᱯᱟᱭ ᱦᱚᱲ ᱟᱵᱚ ᱵᱟᱪᱷᱚᱱ ᱠᱟᱛᱮ ᱟᱵᱚ ᱱᱚᱰᱮ ᱵᱚᱱ ᱵᱷᱮᱡᱟ ᱠᱚᱣᱟ, ᱚᱱᱠᱟᱱᱟᱜ ᱦᱚᱸ ᱵᱟᱠᱚ ᱠᱟᱹᱢᱤᱭᱟ᱾ ᱥᱚᱢᱟᱡᱽ ᱞᱟᱹᱜᱤᱫ ᱡᱤᱨᱳ ᱜᱮᱭᱟ ᱛᱟᱠᱚ ᱠᱚᱱᱴᱨᱤᱵᱤᱭᱩᱥᱚᱱ᱾ ᱤᱱᱟᱹᱠᱷᱟᱱ ᱛᱮᱦᱮᱧ ᱟᱯᱱᱟᱨ ᱞᱮᱠᱟᱱ ᱦᱚᱲ ᱡᱩᱫᱤ ᱵᱮᱱ ᱤᱪᱪᱷᱟᱭᱮᱜᱼᱟ ᱨᱟᱡᱽᱱᱤᱛᱤ ᱨᱮ ᱪᱟᱞᱟᱜ ᱦᱚᱸ, ᱟᱹᱵᱤᱱ 10 ᱫᱷᱟᱣ ᱩᱭᱦᱟᱹᱨ ᱦᱩᱭ ᱟᱵᱤᱱᱟ, ᱤᱧ ᱟᱬᱜᱚᱱᱟ ᱪᱮ ᱵᱟᱹᱧ ᱟᱬᱜᱚᱱᱟ? ᱟᱬᱜᱚᱱᱟᱹᱧ ᱫᱚ ᱪᱤᱠᱟᱹᱧ ᱟᱬᱜᱚᱱᱟ? ᱥᱚᱢᱟᱡᱽ ᱨᱮ ᱤᱧᱮ ᱜᱚᱲᱚᱣᱟᱹᱧᱟᱭ? ᱥᱚᱢᱟᱡᱽ ᱣᱟᱞᱟ ᱢᱟ ᱯᱩᱭᱥᱟᱹ ᱡᱟᱦᱟᱸ ᱥᱮᱫ ᱮ ᱧᱟᱢᱟ ᱚᱱᱛᱮ ᱯᱟᱞᱴᱤ᱾ ᱤᱱᱟᱹᱠᱷᱟᱱ ᱟᱹᱵᱤᱱᱟᱜ ᱥᱚᱢᱟᱡᱽ ᱨᱮ ᱚᱠᱚᱭ ᱨᱚᱨᱚᱲ ᱦᱚᱲᱮ ᱦᱤᱡᱩᱜᱼᱟᱭ, ᱡᱟᱦᱟᱸᱭ ᱵᱤᱪᱟᱹᱣᱞᱤᱭᱟᱹ ᱛᱟᱦᱮᱱᱟᱭ, ᱩᱱᱤ ᱜᱮᱢ ᱫᱟᱲᱮᱭᱟᱭ ᱠᱟᱱᱟ᱾ ᱵᱤᱪᱟᱹᱣᱞᱤᱭᱟᱹ ᱜᱮᱛᱚ ᱯᱩᱭᱥᱟᱹᱭ ᱟᱹᱜᱩᱭᱟᱭ᱾ ᱮᱠᱟᱞ, ᱮᱠᱟᱞ᱾ ᱩᱱᱤ ᱜᱮ ᱰᱷᱮᱨᱮ ᱦᱟᱹᱴᱤᱧ ᱫᱟᱲᱮᱭᱟᱜᱼᱟᱭ᱾ ᱮᱠᱟᱞ, ᱮᱠᱟᱞ᱾ ᱜᱚᱢᱠᱮ, ᱟᱨ ᱩᱱᱤ ᱰᱷᱮᱨᱮ ᱦᱟᱹᱴᱤᱧᱟᱭ, ᱤᱱᱟᱹᱠᱷᱟᱱ ᱩᱱᱤ ᱜᱮᱢ ᱠᱩᱥᱤᱭᱟᱭᱟ᱾ ᱟᱨ ᱡᱟᱦᱟᱸᱭ ᱵᱟᱭ ᱦᱟᱹᱴᱤᱧ ᱫᱟᱲᱮᱭᱟᱜᱼᱟ, ᱵᱮᱥᱮ ᱠᱟᱹᱢᱤᱭᱟ, ᱵᱮᱥᱮ ᱩᱭᱦᱟᱹᱨ ᱫᱟᱲᱮᱭᱟᱜᱼᱟ, ᱵᱮᱥ ᱵᱷᱤᱡᱚᱱ ᱛᱟᱭ ᱢᱮᱱᱟᱜᱼᱟ᱾ ᱮᱠᱟᱞ, ᱮᱠᱟᱞ᱾ ᱜᱚᱢᱠᱮ, ᱢᱩᱪᱟᱹᱫ ᱨᱮ ᱵᱟᱵᱚᱱ ᱵᱟᱲᱦᱟᱣᱮᱫ ᱠᱚᱣᱟ ᱫᱚ᱾ ᱠᱩᱠᱞᱤ ᱠᱟᱛᱮ ᱞᱟᱝ ᱢᱩᱪᱟᱹᱫᱟ, ᱡᱟᱦᱟᱸ ᱫᱚ ᱦᱩᱞ ᱢᱟᱦᱟ ᱦᱟᱞᱮ ᱜᱮ ᱯᱟᱨᱚᱢᱮᱱᱟ, ᱦᱩᱞ ᱡᱟᱦᱟᱸᱭ ᱦᱚᱛᱮᱡ ᱛᱮᱠᱚ ᱦᱩᱞ ᱠᱚ ᱥᱤᱨᱡᱟᱹᱣ ᱞᱮᱜᱼᱟ, ᱥᱤᱫᱩ, ᱠᱟᱹᱱᱦᱩ, ᱪᱟᱸᱫᱽ, ᱵᱷᱟᱭᱨᱳ, ᱯᱷᱩᱞᱳ, ᱡᱷᱟᱱᱳ ᱛᱟᱠᱚ, ᱱᱩᱠᱩ ᱜᱷᱟᱨᱚᱸᱡᱽ ᱤᱫᱤ ᱠᱟᱛᱮ ᱜᱮ ᱨᱟᱡᱽᱱᱤᱛᱤ ᱡᱟᱹᱥᱛᱤ ᱦᱩᱭᱩᱜᱼᱟ, ᱦᱟᱨ ᱥᱟᱞ ᱦᱩᱭᱩᱜᱼᱟ᱾ ᱟᱨ ᱱᱩᱠᱩ ᱦᱟᱨ ᱠᱟᱛᱷᱟ ᱨᱮ ᱡᱚᱠᱷᱚᱱ ᱜᱮ ᱡᱟᱦᱟᱸ ᱨᱮ ᱵᱚᱱ ᱫᱩᱲᱩᱵ ᱧᱟᱯᱟᱢᱟ, ᱚᱱᱟ ᱩᱱᱠᱩ ᱜᱮᱵᱚᱱ ᱩᱭᱦᱟᱹᱨ ᱠᱚᱣᱟ᱾ ᱟᱫᱚ ᱱᱩᱠᱩ ᱜᱷᱟᱨᱚᱸᱡᱽ ᱞᱟᱦᱟ ᱦᱤᱡᱩᱜ ᱞᱟᱹᱜᱤᱫ ᱛᱮ ᱯᱚᱞᱤᱴᱤᱠᱮᱞ ᱨᱮ ᱦᱤᱡᱩᱜ ᱞᱟᱹᱠᱛᱤ ᱠᱟᱱ ᱛᱟᱠᱚᱣᱟ ᱥᱮ ᱵᱟᱝ ᱠᱟᱱᱟ, ᱱᱤᱭᱟᱹ ᱢᱩᱪᱟᱹᱫ ᱠᱩᱠᱞᱤ ᱟᱛᱮ ᱞᱟᱝ ᱢᱩᱪᱟᱹᱫᱟ᱾ ᱟᱨ ᱪᱮᱫᱟᱜ ᱵᱟᱝ ᱠᱚ ᱟᱹᱜᱩᱭᱮᱫ ᱠᱚᱣᱟ ᱱᱩᱠᱩ ᱯᱚᱞᱤᱴᱤᱠᱮᱞ ᱫᱚᱞ ᱨᱮ, ᱵᱟᱝ ᱠᱚ ᱦᱟᱛᱟᱣᱮᱫ ᱠᱚᱣᱟ ᱪᱮᱫᱟᱜ? ᱱᱚᱝᱠᱟᱭᱮᱱᱟ ᱛᱚ, ᱯᱚᱞᱤᱴᱤᱠᱮᱞ ᱯᱷᱤᱞᱰ ᱨᱮ, ᱯᱚᱞᱤᱴᱤᱠᱮᱞ ᱯᱟᱨᱴᱤ ᱨᱮ ᱡᱟᱦᱟᱸᱭ ᱜᱮ ᱩᱱᱠᱩ ᱟᱱᱫᱳᱞᱚᱱᱠᱟᱨᱤ ᱚᱲᱟᱜ ᱨᱮᱱ ᱢᱮᱱᱟᱜ ᱠᱚᱣᱟ, ᱯᱷᱮᱢᱮᱞᱤ, ᱛᱮᱦᱮᱧ ᱟᱠᱚ ᱦᱚᱸ ᱵᱟᱠᱚ ᱰᱤᱥᱟᱭᱤᱰ ᱫᱟᱲᱮᱭᱟᱜ ᱠᱟᱱᱟ ᱚᱠᱟ ᱫᱚ ᱵᱮᱥ ᱯᱟᱨᱴᱤ ᱠᱟᱱᱟ᱾ ᱱᱚᱣᱟ ᱦᱚᱸ ᱢᱤᱫᱴᱤᱡ ᱯᱨᱚᱵᱞᱮᱢ ᱢᱮᱱᱟᱜᱼᱟ᱾ ᱟᱹᱞᱤᱧ ᱞᱤᱧ ᱵᱟᱲᱟᱭᱟ ᱩᱱᱠᱩ ᱡᱮ ᱚᱱᱟ ᱰᱤᱥᱟᱭᱰᱤᱝ ᱚᱱᱟ ᱯᱟᱣᱟᱨ ᱛᱟᱠᱚ ᱵᱟᱹᱱᱩᱜ ᱟᱱ ᱠᱷᱟᱹᱛᱤᱨ ᱛᱮ, ᱪᱟᱦᱮ ᱵᱤᱨᱥᱟ ᱢᱩᱱᱰᱟ ᱚᱲᱟᱜ ᱨᱮᱱ ᱢᱮᱱ ᱵᱤᱱ, ᱪᱟᱦᱮ ᱟᱹᱵᱤᱱ ᱥᱤᱫᱩ ᱠᱟᱹᱱᱦᱩ ᱛᱮᱠᱚ ᱨᱮᱱ ᱵᱚᱝᱥᱚᱡᱽ ᱨᱮᱱᱟᱜ ᱢᱮᱱ ᱵᱤᱱ, ᱨᱟᱡᱽᱱᱤᱛᱤ ᱫᱚᱞ, ᱨᱟᱡᱽᱱᱤᱛᱤ ᱦᱚᱲ, ᱱᱚᱣᱟ ᱟᱹᱵᱤᱱ ᱵᱟᱹᱵᱤᱱ ᱩᱨᱩᱢ ᱠᱷᱟᱱ ᱫᱚ ᱟᱹᱵᱤᱱ ᱫᱚ ᱡᱟᱥᱴᱤᱥ ᱫᱚ ᱵᱟᱹᱵᱤᱱ ᱧᱟᱢᱟ᱾ ᱚᱱᱟ ᱞᱟᱹᱜᱤᱫ ᱛᱮ ᱩᱱᱠᱩ ᱯᱚᱨᱤᱵᱟᱨ ᱡᱟᱦᱟᱸᱭ ᱜᱮ ᱛᱮᱦᱮᱧ ᱢᱮᱱᱟᱭᱟ ᱢᱚᱱᱰᱚᱞ ᱢᱩᱨᱢᱩ ᱭᱟ ᱟᱨᱦᱚᱸ ᱚᱠᱚᱭ ᱠᱚ ᱢᱮᱱᱟᱜ ᱠᱚᱣᱟ ᱱᱟᱦᱟᱜ, ᱩᱱᱟᱹᱜ ᱟᱹᱞᱤᱧ ᱵᱟᱹᱞᱤᱧ ᱥᱮᱱ ᱟᱠᱟᱱᱟ᱾ ᱟᱨ ᱩᱱᱠᱩ ᱯᱷᱮᱢᱮᱞᱤ ᱠᱷᱚᱱ ᱦᱚᱸ ᱵᱮᱥ ᱯᱟᱨᱴᱤ ᱵᱟᱪᱷᱚᱱ ᱠᱟᱛᱮ, ᱵᱮᱥ ᱵᱤᱪᱟᱨ ᱫᱷᱟᱨᱟ ᱵᱟᱪᱷᱚᱱ ᱠᱟᱛᱮ, ᱚᱱᱟᱨᱮ ᱜᱟᱛᱟᱠ ᱠᱟᱛᱮ ᱡᱩᱫᱤᱭᱳ ᱨᱟᱡᱽᱱᱤᱛᱤᱭᱟᱠᱚ, ᱮᱱᱠᱷᱟᱱ ᱛᱚᱵᱮ ᱮᱱᱟᱝ ᱡᱟᱥᱴᱤᱥ ᱧᱟᱢᱚᱜᱼᱟ᱾ ᱟᱨ ᱵᱟᱝᱠᱷᱟᱱ ᱫᱚ ᱟᱠᱚᱣᱟᱜ ᱯᱷᱮᱢᱮᱞᱤ ᱧᱩᱛᱩᱢ ᱛᱮ, ᱱᱚᱣᱟ ᱦᱩᱞ ᱫᱤᱵᱚᱥ ᱧᱩᱛᱩᱢ ᱛᱮ, ᱦᱩᱞ ᱧᱩᱛᱩᱢ ᱛᱮ ᱵᱟᱥ ᱵᱟᱦᱟ ᱢᱟᱞᱟ ᱵᱚᱱ ᱟᱨᱟᱣᱟ᱾ ᱟᱨ ᱟᱹᱰᱤ ᱡᱟᱭᱜᱟ ᱢᱟ ᱞᱤᱧ ᱧᱮᱞ ᱟᱠᱟᱫ ᱠᱚᱣᱟ, ᱮᱠᱫᱚᱢ ᱡᱟᱛᱨᱟ ᱯᱟᱛᱟᱭᱮᱫᱼᱟ ᱠᱚ, ᱯᱟᱲᱟ ᱯᱟᱛᱟᱭᱮᱫᱼᱟ ᱠᱚ᱾ ᱟᱫᱚ ᱪᱮᱫ ᱥᱤᱫᱩ ᱠᱟᱹᱱᱦᱩ ᱫᱚ ᱚᱱᱟ ᱯᱟᱲᱟ ᱠᱚ ᱵᱟᱧᱪᱟᱣ ᱞᱟᱹᱜᱤᱫ, ᱪᱮᱫ ᱯᱟᱛᱟ ᱠᱚ ᱵᱟᱧᱪᱟᱣ ᱞᱟᱹᱜᱤᱫ, ᱪᱮᱫ ᱯᱷᱩᱴᱵᱚᱞ ᱠᱚ ᱚᱱᱟ ᱮᱱᱮᱡ ᱠᱚ ᱞᱟᱹᱜᱤᱫ, ᱚᱱᱟ ᱨᱟᱹᱥᱠᱟᱹ ᱞᱟᱹᱜᱤᱫ ᱩᱱᱠᱤᱱ ᱫᱚᱠᱤᱱ ᱦᱩᱞ ᱞᱮᱜᱼᱟ? ᱟᱹᱰᱤ ᱡᱟᱭᱜᱟ ᱫᱚ ᱟᱹᱰᱤ ᱪᱮᱦᱨᱟ ᱠᱚ ᱚᱞᱮᱜᱼᱟ, ᱟᱹᱰᱤ ᱡᱟᱭᱜᱟ ᱪᱮᱦᱨᱟ ᱠᱚ ᱨᱚᱲᱮᱜᱼᱟ ᱡᱮ ᱦᱩᱞ ᱟᱨᱦᱚᱸ ᱫᱚᱲᱦᱟ ᱫᱚᱨᱠᱟᱨ ᱠᱟᱱᱟ᱾ ᱟᱨ ᱪᱮᱫ ᱵᱚᱱ ᱦᱩᱞᱟᱭᱟ? ᱚᱠᱟ ᱞᱮᱠᱟᱢ ᱦᱩᱞᱟ? ᱚᱠᱚᱭᱟᱜ ᱱᱮᱛᱨᱤᱛᱵ ᱛᱮᱢ ᱦᱩᱞᱟ? ᱟᱹᱞᱤᱧ ᱛᱮᱦᱮᱧ ᱜᱚᱴᱟ ᱵᱷᱟᱨᱚᱛ ᱨᱮ ᱟᱹᱞᱤᱧ ᱢᱤᱫᱴᱤᱡ ᱧᱩᱛᱩᱢ ᱛᱟᱹᱞᱤᱧ ᱩᱨᱩᱢ ᱢᱮᱱᱟᱜᱼᱟ, ᱡᱮᱛᱮ ᱠᱚ ᱩᱨᱩᱢ ᱞᱤᱧᱟ ᱡᱮ ᱫᱷᱤᱨᱤ ᱵᱤᱨ ᱨᱮᱱᱟᱜ ᱱᱩᱭ ᱤᱭᱟᱹ ᱠᱟᱱᱟ ᱠᱚ, ᱱᱩᱠᱩ ᱟᱹᱜᱩᱣᱟᱱ ᱠᱟᱱᱟ ᱠᱚ᱾ ᱟᱹᱞᱤᱧ ᱢᱤᱫᱴᱤᱡ ᱵᱤᱪᱟᱨ ᱫᱷᱟᱨᱟ ᱞᱤᱧ ᱟᱹᱜᱩ ᱠᱮᱜᱼᱟ ᱡᱮ ᱦᱟᱥᱟ ᱵᱟᱧᱪᱟᱣ ᱞᱟᱹᱜᱤᱫ ᱫᱚ ᱱᱤᱛᱚᱜᱟᱜ ᱥᱚᱢᱚᱭ ᱨᱮᱫᱚ ᱞᱟᱹᱲᱦᱟᱹᱭ ᱛᱮᱫᱚ ᱵᱟᱹᱧ ᱵᱟᱧᱪᱟᱣ ᱫᱟᱲᱮᱭᱟᱜᱼᱟ᱾ ᱟᱨ ᱜᱚᱴᱟ ᱦᱟᱥᱟ ᱵᱚᱱ ᱨᱮᱡ ᱦᱚᱪᱚᱜ ᱠᱟᱱᱟ᱾ ᱢᱤᱫᱴᱤᱡ ᱢᱤᱥᱚᱱ ᱞᱤᱧ ᱪᱟᱞᱟᱣ ᱠᱮᱜᱼᱟ, ᱛᱮᱦᱮᱧ ᱚᱱᱟ ᱥᱟᱠᱥᱮᱥ ᱮᱱᱟ᱾ ᱞᱮᱠᱤᱱ ᱮᱱ ᱨᱮᱦᱚᱸ ᱛᱮᱦᱮᱧ ᱱᱚᱣᱟ ᱨᱳᱞ ᱢᱚᱰᱮᱞ ᱟᱹᱰᱤᱜᱟᱱ ᱢᱟᱹᱡᱷᱤ ᱫᱚᱠᱚ ᱵᱚᱛᱚᱨᱚᱜᱼᱟ᱾ ᱟᱥᱳᱠ ᱥᱛᱚᱢᱵᱷ ᱞᱟᱜᱟᱣ ᱟᱹᱞᱤᱧ ᱞᱤᱧ ᱮᱦᱚᱵ ᱦᱚᱪᱚ ᱟᱠᱟᱫ ᱠᱚᱣᱟ᱾ ᱟᱥᱳᱠ ᱥᱛᱚᱢᱵᱷ, ᱥᱚᱨᱠᱟᱨ ᱠᱟᱱᱟ ᱵᱚᱱ, ᱟᱹᱫᱤᱵᱟᱹᱥᱤ ᱫᱚ ᱵᱷᱟᱨᱚᱛ ᱨᱮᱱ ᱢᱟᱹᱞᱤᱠ ᱠᱟᱱᱟ ᱵᱚᱱ᱾ ᱥᱩᱯᱨᱤᱢ ᱠᱳᱨᱴ ᱦᱚᱸᱭ ᱢᱮᱱᱮᱫ ᱜᱮᱭᱟ, 2011 ᱨᱮ ᱚᱨᱰᱟᱨ ᱮ ᱮᱢ ᱟᱠᱟᱫ᱾ ᱵᱷᱟᱨᱚᱛ ᱨᱮᱱ ᱟᱵᱚ ᱫᱚ ᱢᱩᱞ ᱦᱚᱲ ᱠᱟᱱᱟ ᱵᱚᱱ, ᱟᱵᱚ ᱜᱮ ᱢᱩᱞ ᱦᱚᱲ, ᱟᱵᱚ ᱜᱮ ᱢᱟᱹᱞᱤᱠ ᱠᱟᱱᱟ ᱵᱚᱱ᱾ ᱞᱮᱠᱤᱱ ᱢᱟᱹᱞᱤᱠ ᱞᱮᱠᱟ ᱵᱟᱵᱚᱱ ᱛᱟᱦᱮᱱ ᱠᱷᱟᱱ ᱫᱚ ᱟᱹᱵᱤᱱ ᱫᱚ ᱚᱠᱚᱭᱮ ᱢᱟᱱᱟᱣ ᱵᱤᱱᱟᱭ? ᱢᱮᱱ ᱱᱚᱣᱟ ᱢᱟᱢᱞᱟ ᱠᱟᱱᱟ, ᱟᱹᱰᱤ ᱜᱟᱱ ᱢᱮᱱᱟᱜᱼᱟ᱾ ᱥᱩᱯᱨᱤᱢ ᱠᱳᱨᱴ ᱱᱩᱱᱟᱹᱜ ᱡᱚᱛᱷᱟᱛ ᱡᱚᱛᱷᱟᱛ ᱚᱨᱰᱟᱨ ᱮ ᱮᱢ ᱟᱠᱟᱫ ᱟᱹᱫᱤᱵᱟᱹᱥᱤᱭᱟᱜ ᱯᱚᱪᱷ ᱨᱮ, ᱞᱮᱠᱤᱱ ᱱᱚᱣᱟ ᱡᱤᱱᱤᱥ ᱱᱟ ᱵᱤᱭᱩᱨᱳᱠᱨᱮᱴᱥ ᱮ ᱞᱟᱹᱭ ᱟᱵᱤᱱ, ᱱᱟ ᱯᱚᱞᱤᱴᱤᱥᱤᱭᱟᱱ ᱮ ᱪᱟᱨᱪᱟᱭ᱾ ᱟᱹᱞᱤᱧ ᱞᱮᱠᱟᱱ ᱦᱚᱲ ᱠᱚᱞᱮ ᱪᱟᱨᱪᱟᱭᱟ, ᱢᱮᱱᱠᱷᱟᱱ ᱟᱹᱞᱤᱧ ᱞᱮᱠᱟᱱ ᱠᱚᱦᱚᱸ ᱪᱷᱟᱛᱨᱚ ᱟᱨ ᱡᱩᱣᱟᱹᱱ ᱠᱚᱲᱟ ᱠᱚᱫᱚ ᱵᱟᱠᱚ ᱦᱚᱦᱚ ᱟᱹᱞᱤᱧᱟ᱾ ᱡᱩᱣᱟᱹᱱ ᱠᱚ ᱟᱨ ᱪᱷᱟᱛᱨᱚ ᱠᱚ ᱡᱟᱹᱥᱛᱤ ᱟᱸᱡᱚᱢ ᱫᱚᱨᱠᱟᱨ, ᱡᱟᱦᱟᱸᱭᱟᱜ ᱯᱷᱤᱭᱩᱪᱟᱨ ᱛᱟᱭ ᱢᱮᱱᱟᱜᱼᱟ᱾ 50 ᱯᱞᱟᱥ ᱠᱚᱣᱟᱜ ᱫᱚ ᱯᱷᱤᱭᱩᱪᱟᱨ ᱵᱟᱹᱱᱩᱜ ᱟᱱᱟ, ᱩᱱᱤ ᱫᱟᱨᱟᱭ ᱫᱚ ᱟᱞᱚᱵᱤᱱ ᱩᱭᱦᱟᱹᱨ᱾ ᱡᱟᱦᱟᱸᱭ ᱨᱮ ᱚᱞ ᱯᱟᱲᱦᱟᱣ ᱠᱟᱛᱮ ᱥᱤᱠᱷᱱᱟᱹᱛ ᱟᱠᱟᱱᱟᱭ, ᱪᱟᱹᱠᱨᱤ ᱵᱟᱹᱠᱨᱤ ᱦᱚᱲ, ᱩᱱᱤᱭᱟᱜ ᱥᱚᱢᱟᱡᱽ ᱯᱨᱚᱛᱤ ᱡᱤᱢᱢᱮᱣᱟᱨᱤ ᱠᱟᱱᱟ᱾ ᱫᱚᱥᱟᱨ ᱦᱩᱭᱩᱜ ᱠᱟᱱᱟ ᱡᱤᱢᱢᱮᱣᱟᱨᱤ ᱡᱮ ᱦᱤᱡᱩᱜ ᱠᱟᱱ ᱯᱤᱲᱦᱤ ᱠᱚ ᱡᱩᱫᱤ ᱞᱟᱦᱟᱜ ᱥᱟᱱᱟᱭᱮᱫ ᱠᱚᱣᱟ, ᱵᱟᱧᱪᱟᱜ ᱥᱟᱱᱟᱭᱮᱫ ᱠᱚᱣᱟ ᱥᱚᱢᱟᱡᱽ ᱟᱨ ᱟᱠᱚᱣᱟᱜ ᱯᱤᱲᱦᱤ, ᱤᱱᱟᱹ ᱠᱷᱟᱱ ᱫᱚ ᱥᱟᱢᱱᱮ ᱦᱤᱡᱩᱜ ᱦᱩᱭᱩᱜᱼᱟ᱾ ᱟᱨ ᱡᱟᱦᱟᱸᱭ ᱥᱚᱢᱟᱡᱽ ᱟᱡᱟᱜ ᱤᱛᱤᱦᱟᱥ ᱵᱟᱭ ᱧᱮᱞ ᱧᱟᱢᱟ, ᱵᱟᱭ ᱴᱷᱤᱠᱟᱹᱭᱟ, ᱩᱱᱤᱭᱟᱜ ᱥᱚᱢᱟᱡᱽ ᱫᱚ ᱤᱛᱤᱦᱟᱥ ᱱᱚᱣᱟᱭ ᱢᱮᱱᱟ ᱡᱮ ᱪᱟᱵᱟᱭ ᱟᱭ᱾ ᱟᱫᱚ ᱢᱟᱡᱷᱮ ᱢᱟᱡᱷᱮ ᱞᱤᱧ ᱧᱮᱞ ᱧᱟᱢᱟ ᱯᱟᱪᱷᱮᱫ ᱵᱚᱱ ᱪᱟᱵᱟᱜᱼᱟ᱾ ᱪᱮᱫᱟᱜ ᱥᱮ ᱟᱵᱚᱨᱮᱱ ᱥᱴᱩᱰᱮᱱᱴ ᱠᱚ ᱱᱩᱱᱟᱹᱜ ᱨᱟᱹᱥᱠᱟᱹ ᱨᱮ ᱢᱮᱱᱟᱜ ᱠᱚᱣᱟ, ᱛᱚ ᱚᱠᱚᱭ ᱫᱚ JCM ᱮᱜᱼᱟᱭ, ᱚᱠᱚᱭ ᱫᱚ ABVP ᱮᱜᱼᱟᱭ, ᱚᱠᱚᱭ ᱫᱚ AIUC ᱮᱜᱼᱟᱭ, SUI, CI᱾ ᱟᱫᱚ ᱤᱱᱟᱹ ᱠᱷᱟᱱ ᱟᱵᱚᱨᱮᱱ ᱱᱩᱱᱟᱹᱜ ᱠᱚ ᱦᱟᱹᱴᱤᱧ ᱟᱠᱟᱱᱟ, ᱡᱮᱛᱮ ᱚᱱᱟ ᱫᱤᱠᱩ ᱠᱚᱣᱟᱜ ᱯᱟᱹᱴᱤ ᱨᱮ ᱪᱟᱸᱰᱵᱚᱞ ᱠᱚ ᱥᱟᱵ ᱟᱠᱟᱫᱟ, ᱫᱤᱠᱩ ᱠᱚᱣᱟᱜ ᱪᱟᱞᱚᱱ ᱠᱚ ᱥᱟᱵ ᱟᱠᱟᱫᱟ᱾ ᱤᱱᱟᱹ ᱠᱷᱟᱱ ᱟᱹᱞᱤᱧ ᱞᱮᱠᱟᱱ ᱦᱚᱲ ᱡᱟᱦᱟᱸ ᱡᱮ ᱯᱨᱳ ᱟᱹᱫᱤᱵᱟᱹᱥᱤ ᱨᱮᱱᱟᱜ ᱵᱤᱪᱟᱹᱨ ᱫᱷᱟᱨᱟ ᱞᱤᱧ ᱞᱟᱹᱭᱟ, ᱩᱱᱠᱩ ᱦᱚᱸ ᱥᱴᱩᱰᱮᱱᱴ ᱠᱚ ᱟᱹᱞᱤᱧᱟᱜ ᱠᱟᱛᱷᱟ ᱫᱚ ᱛᱮᱦᱮᱧ ᱦᱟᱹᱨᱤᱡ ᱟᱹᱞᱤᱧ ᱢᱟᱞᱤᱧ ᱢᱮᱱ ᱟᱠᱟᱫ ᱡᱮ ᱪᱟᱹᱠᱨᱤ 6 ᱢᱟᱹᱦᱱᱟᱹ ᱛᱮ ᱡᱷᱟᱲᱠᱷᱚᱸᱰ ᱨᱮᱱᱟᱜ ᱥᱟᱨᱟ ᱪᱟᱹᱠᱨᱤ ᱟᱹᱫᱤᱵᱟᱹᱥᱤ ᱠᱚ ᱦᱟᱛᱟᱣ ᱫᱟᱲᱮᱭᱟᱜᱼᱟ᱾ ᱟᱹᱞᱤᱧ ᱚᱱᱟ ᱞᱤᱧ ᱞᱟᱹᱭ ᱫᱟᱲᱮᱭᱟᱠᱚᱣᱟ᱾ ᱞᱮᱠᱤᱱ ᱟᱸᱡᱚᱢ ᱦᱚᱲᱮᱢ ᱛᱟᱦᱮᱱᱟᱭ ᱛᱚᱵᱮ ᱛᱚ ᱚᱠᱚᱭ ᱵᱤᱱ ᱞᱟᱹᱭ ᱟᱭᱟ? ᱟᱹᱵᱤᱱ ᱛᱮᱦᱮᱧᱟᱜ ᱱᱚᱣᱟ ᱟᱹᱵᱤᱱᱟᱜ ᱪᱮᱱᱮᱞ ᱞᱤᱧ ᱞᱟᱹᱭᱮᱜᱼᱟ, ᱞᱮᱠᱤᱱ ᱮᱴᱟᱜ ᱪᱮᱱᱮᱞ ᱵᱟᱞᱟ ᱠᱚ ᱱᱚᱝᱠᱟᱱᱟᱜ ᱩᱱᱠᱩ ᱵᱚᱛᱚᱨ ᱛᱮ ᱵᱟᱠᱚ ᱦᱟᱛᱟᱣ ᱛᱟᱹᱞᱤᱧᱟ ᱡᱮ ᱞᱟᱹᱭᱟᱭ ᱯᱟᱪᱮᱫ, ᱞᱟᱹᱭᱟᱭ ᱯᱟᱪᱮᱫ᱾ ᱮᱠᱟᱞ, ᱮᱠᱟᱞ, ᱮᱠᱟᱞ᱾ ᱚᱱᱟ ᱚᱵᱚᱥᱛᱷᱟ ᱨᱮ ᱢᱮᱱᱟᱜ ᱵᱚᱱᱟ᱾ ᱮᱠᱟᱞ, ᱮᱠᱟᱞ᱾ ᱮᱠᱟᱞ ᱜᱚᱢᱠᱮ, ᱛᱤᱦᱤᱧᱟᱜ ᱜᱟᱯᱟᱞᱢᱟᱨᱟᱣ ᱫᱚ ᱛᱟᱦᱞᱮ ᱱᱚᱝᱠᱟ ᱜᱮ ᱟᱨ ᱱᱚᱰᱮ ᱜᱮᱞᱟᱝ ᱢᱩᱪᱟᱹᱫᱟ᱾ ᱢᱟ ᱮᱱᱠᱷᱟᱱ ᱤᱧ ᱯᱟᱥᱴᱟ ᱥᱮᱫ ᱠᱷᱚᱱᱟᱜ ᱟᱨ ᱫᱟ ᱦᱩᱞ ᱱᱤᱭᱩᱡᱽ ᱯᱟᱥᱴᱟ ᱥᱮᱫ ᱠᱷᱚᱱᱟᱜ ᱜᱩᱱᱢᱟᱱ ᱢᱟᱱᱚᱛ ᱡᱚᱦᱟᱨ᱾ ᱢᱟ ᱥᱟᱱᱟᱢ ᱠᱚ ᱡᱚᱦᱟᱨ ᱟᱹᱞᱤᱧ ᱥᱮᱫ᱾